ᱵᱟᱵᱟᱭ ᱮᱢᱟᱣᱟᱫᱤᱧ ᱡᱚᱱᱚᱢ ᱥᱮᱨᱢᱟ ᱨᱮᱱ ᱵᱟᱵᱟᱭ ᱮᱢᱟᱣᱟᱫᱤᱧ ᱱᱚᱣᱟ ᱟᱲᱟᱝ᱾ ᱠᱚᱭ ᱡᱚᱝ ᱥᱮᱨᱮᱧ ᱚᱬᱦᱮ ᱵᱟᱝ, ᱤᱧ ᱫᱚᱧ ᱥᱟᱨᱦᱟᱣᱮᱭᱟ ᱤᱥᱚᱨ ᱵᱟᱵᱟ᱾ ᱠᱚᱭ ᱡᱚᱝ ᱥᱮᱨᱮᱧ ᱚᱬᱦᱮ ᱵᱟᱝ, ᱤᱧ ᱫᱚᱧ ᱥᱟᱨᱦᱟᱣᱮᱭᱟ ᱤᱥᱚᱨ ᱵᱟᱵᱟ᱾ ᱥᱮᱨᱢᱟ ᱨᱮᱱ ᱵᱟᱵᱟᱭ ᱮᱢᱟᱣᱟᱫᱤᱧ ᱡᱚᱱᱚᱢ, ᱥᱮᱨᱢᱟ ᱨᱮᱱ ᱵᱟᱵᱟᱭ ᱮᱢᱟᱣᱟᱫᱤᱧ ᱱᱚᱣᱟ ᱟᱲᱟᱝ᱾ ᱥᱮᱨᱢᱟ ᱨᱮᱱ ᱵᱟᱵᱟᱭ ᱮᱢᱟᱣᱟᱫᱤᱧ ᱡᱚᱱᱚᱢ, ᱥᱮᱨᱢᱟ ᱨᱮᱱ ᱵᱟᱵᱟᱭ ᱮᱢᱟᱣᱟᱫᱤᱧ ᱱᱚᱣᱟ ᱟᱲᱟᱝ᱾ ᱠᱚᱭ ᱡᱚᱝ ᱥᱮᱨᱮᱧ ᱚᱬᱦᱮ ᱨᱟᱦᱟ, ᱤᱧ ᱫᱚᱧ ᱥᱟᱨᱦᱟᱣᱮᱭᱟ ᱤᱥᱚᱨ ᱵᱟᱵᱟ᱾ ᱠᱚᱭ ᱡᱚᱝ ᱥᱮᱨᱮᱧ ᱚᱬᱦᱮ ᱨᱟᱦᱟ, ᱤᱧ ᱫᱚᱧ ᱥᱟᱨᱦᱟᱣᱮᱭᱟ ᱤᱥᱚᱨ ᱵᱟᱵᱟ᱾ ᱤᱧ ᱫᱚᱧ ᱥᱟᱨᱦᱟᱣᱮᱭᱟ ᱤᱥᱚᱨ ᱵᱟᱵᱟ᱾ ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱡᱚᱱ ᱢᱩᱨᱢᱩ, ᱫᱩᱢᱠᱟ ᱠᱷᱚᱡ᱾ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱡᱚᱛᱚ ᱠᱚᱧ ᱟᱛᱟᱝ ᱮᱫ ᱯᱮᱭᱟᱹᱧ᱾ ᱛᱤᱱᱟᱹᱜ ᱦᱚᱲ ᱯᱮ ᱡᱟᱨᱣᱟ ᱟᱠᱟᱱ, ᱵᱟᱝᱞᱟᱫᱮᱥ ᱠᱷᱚᱱ ᱥᱮ ᱱᱮᱯᱟᱞ ᱠᱷᱚᱱ ᱥᱮ ᱱᱚᱣᱟ ᱵᱷᱟᱨᱚᱛ ᱫᱤᱥᱚᱢ ᱠᱷᱚᱱ ᱚᱠᱟ ᱟᱵᱚᱣᱟᱜ ᱥᱟᱱᱛᱟᱞᱤ ᱵᱷᱟᱥᱟ ᱛᱮ ᱚᱠᱟᱴᱟᱜ ᱵᱟᱭᱵᱮᱞ ᱥᱴᱟᱰᱤ ᱦᱩᱭᱩᱜ ᱠᱟᱱ ᱚᱱᱞᱟᱭᱤᱱ ᱫᱷᱟᱨᱟᱛᱮ, ᱫᱮᱞᱟ ᱛᱤᱦᱤᱧ ᱦᱚᱸ ᱱᱚᱣᱟ ᱵᱟᱭᱵᱮᱞ ᱥᱴᱟᱰᱤ ᱨᱮᱵᱚᱱ ᱵᱚᱞᱚᱜᱼᱟ, ᱱᱚᱣᱟ ᱨᱮᱵᱚᱱ ᱥᱮᱞᱮᱫᱚᱜᱼᱟ ᱟᱨ ᱠᱚᱭ ᱡᱚᱝ ᱥᱮᱞᱮᱫ ᱛᱮ ᱛᱤᱦᱤᱧᱟᱜ ᱱᱚᱣᱟ ᱵᱟᱭᱵᱮᱞ ᱥᱴᱟᱰᱤ ᱵᱚᱱ ᱮᱦᱚᱵᱟ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱥᱚᱨ ᱵᱟᱵᱟ, ᱟᱢ ᱞᱮ ᱥᱟᱨᱦᱟᱣᱮᱫ ᱢᱮᱭᱟ᱾ ᱮᱱᱛᱮᱫ ᱛᱤᱦᱤᱧᱟᱜ ᱫᱤᱱ ᱟᱢᱟᱜ ᱫᱟᱭᱟ ᱟᱨ ᱫᱩᱞᱟᱹᱲ ᱤᱭᱟᱹ ᱛᱮᱜᱮ ᱟᱞᱮ ᱫᱚᱞᱮ ᱧᱟᱢ ᱟᱠᱟᱫᱟ᱾ ᱟᱨ ᱯᱨᱚᱵᱷᱩ, ᱪᱟᱞᱟᱣᱮᱱ ᱫᱤᱱ ᱠᱚᱨᱮ ᱟᱢ ᱫᱚ ᱟᱞᱮᱭᱟᱜ ᱫᱤᱱᱟᱹᱢ ᱦᱤᱞᱳᱜ ᱨᱮᱭᱟᱜ ᱚᱠᱟᱴᱟᱜ ᱡᱟᱹᱨᱩᱲᱟᱜ ᱠᱚ ᱛᱟᱦᱮᱸ ᱠᱟᱱᱟ, ᱚᱱᱟ ᱡᱚᱛᱚᱣᱟᱜ ᱮᱢ ᱠᱩᱞᱟᱹᱣ ᱠᱟᱫᱟ, ᱟᱱᱴᱟᱣ ᱠᱟᱫᱟᱢ᱾ ᱟᱨ ᱡᱟᱦᱟᱱᱟᱜ ᱜᱷᱟᱹᱴᱤ ᱠᱟᱹᱢᱤ ᱨᱮᱫᱚ ᱵᱟᱞᱮ ᱛᱟᱦᱮᱸ ᱞᱮᱱᱟ᱾ ᱮᱱᱛᱮᱫ ᱯᱨᱚᱵᱷᱩ, ᱡᱚᱛᱚ ᱞᱮᱠᱟᱱᱟᱜ ᱢᱩᱥᱠᱤᱞᱟ ᱨᱮ ᱟᱞᱮ ᱫᱚᱞᱮ ᱟᱴᱠᱟᱨ ᱧᱟᱢ ᱠᱮᱫᱟ ᱡᱮ ᱟᱢ ᱫᱚ ᱟᱞᱮ ᱥᱟᱶ ᱛᱮᱜᱮ ᱢᱮᱱᱟᱢᱟ ᱟᱨ ᱜᱚᱲᱚ ᱟᱠᱟᱫ ᱞᱮᱭᱟ᱾ ᱟᱨ ᱯᱨᱚᱵᱷᱩ, ᱟᱢᱟᱜ ᱫᱟᱢᱟᱱᱟᱜ ᱢᱟᱭᱟᱢ ᱦᱚᱛᱮ ᱛᱮ ᱯᱨᱚᱵᱷᱩ, ᱟᱞᱮᱭᱟᱜ ᱡᱤᱭᱚᱱ ᱮᱠᱮᱱ ᱵᱟᱧᱪᱟᱣ ᱢᱚᱛᱚ ᱵᱟᱝ, ᱢᱮᱱᱠᱷᱟᱱ ᱯᱨᱚᱵᱷᱩ, ᱱᱚᱣᱟ ᱨᱮ ᱡᱟᱭᱡᱩᱜᱽ ᱡᱤᱭᱚᱱ ᱮᱢ ᱠᱟᱛᱮ ᱪᱮᱫ ᱞᱮᱠᱟᱛᱮ ᱯᱨᱚᱵᱷᱩ ᱱᱚᱣᱟ ᱫᱷᱟᱹᱨᱛᱤ ᱨᱮ ᱦᱟᱨᱟ ᱵᱩᱨᱩᱜ ᱦᱩᱭᱩᱜᱼᱟ, ᱚᱱᱟ ᱞᱟᱹᱜᱤᱫ ᱛᱮᱦᱚᱸ ᱟᱢ ᱫᱚ ᱟᱢᱟᱜ ᱠᱟᱛᱷᱟ ᱦᱚᱛᱮ ᱛᱮ ᱡᱟᱣ ᱦᱤᱞᱳᱜ ᱜᱮᱢ ᱟᱹᱭᱩᱨᱮᱫ ᱞᱮᱭᱟᱢ᱾ ᱟᱨ ᱟᱭᱢᱟ ᱡᱟᱭᱜᱟ ᱠᱷᱚᱱ ᱛᱤᱦᱤᱧ ᱟᱞᱮ ᱞᱮ ᱡᱚᱲᱟᱣ ᱟᱠᱟᱱ ᱵᱟᱭᱵᱮᱞ ᱥᱴᱟᱰᱤ ᱨᱮ ᱯᱨᱚᱵᱷᱩ, ᱚᱱᱟ ᱞᱟᱹᱜᱤᱫ ᱛᱮ ᱯᱨᱚᱵᱷᱩ ᱞᱮ ᱠᱷᱚᱡᱚᱜ ᱠᱟᱱᱟ ᱡᱮ ᱟᱢᱟᱜ ᱫᱟᱭᱟ ᱨᱮᱱᱟᱜ ᱛᱤ, ᱟᱢᱟᱜ ᱵᱷᱚᱨ ᱠᱚ ᱟᱞᱮ ᱞᱮ ᱟᱴᱠᱟᱨ ᱧᱟᱢ ᱫᱟᱲᱮᱭᱟᱜ᱾ ᱪᱟᱞᱟᱣᱮᱱ ᱫᱤᱱ ᱠᱚᱨᱮ ᱯᱨᱚᱵᱷᱩ, ᱟᱢ ᱫᱚ ᱜᱚᱴᱟ ᱡᱟᱭᱜᱟ ᱠᱷᱚᱡ ᱚᱠᱚᱭ ᱫᱚ ᱟᱢᱨᱮᱱ ᱜᱩᱛᱤ ᱠᱚ ᱯᱨᱚᱵᱷᱩ, ᱟᱢᱟᱜ ᱡᱤᱣᱮᱫ ᱠᱟᱛᱷᱟ ᱠᱚ ᱞᱟᱹᱭ ᱟᱠᱟᱣᱟᱫ ᱵᱚᱱ᱾ ᱯᱨᱚᱵᱷᱩ, ᱟᱢᱤᱧ ᱥᱟᱨᱦᱟᱣ ᱢᱮ ᱠᱟᱱᱟ᱾ ᱮᱱᱛᱮ ᱯᱨᱚᱵᱷᱩ, ᱟᱢᱟᱜ ᱫᱟᱭᱟ ᱟᱨ ᱫᱩᱞᱟᱹᱲ ᱤᱭᱟᱹ ᱛᱮᱜᱮ ᱱᱤᱛ ᱦᱟᱹᱵᱤᱡ ᱯᱨᱚᱵᱷᱩ, ᱟᱹᱰᱤ ᱨᱟᱹᱥᱠᱟᱹ ᱥᱮᱞᱮᱫ ᱛᱮ ᱱᱚᱣᱟ ᱵᱟᱭᱵᱮᱞ ᱥᱴᱟᱰᱤ ᱨᱮᱞᱮ ᱡᱟᱨᱣᱟ ᱢᱤᱫ ᱠᱟᱱᱟ᱾ ᱯᱨᱚᱵᱷᱩ, ᱛᱤᱦᱤᱧ ᱦᱚᱸ ᱫᱮ ᱟᱢ ᱜᱮ ᱟᱞᱮ ᱵᱷᱚᱨ ᱮᱢᱟᱣ ᱞᱮ ᱢᱮ ᱟᱨ ᱜᱚᱲᱚ ᱟᱞᱮ ᱢᱮ, ᱡᱮᱢᱚᱱ ᱟᱢᱟᱜ ᱠᱟᱛᱷᱟ ᱞᱮ ᱵᱩᱡᱷᱟᱹᱣ ᱧᱟᱢ ᱫᱟᱲᱮᱭᱟᱜ ᱟᱨ ᱟᱢᱟᱜ ᱥᱟᱱᱟ ᱞᱮᱠᱟᱛᱮ ᱞᱮ ᱛᱟᱲᱟᱢ ᱤᱫᱤ ᱫᱟᱲᱮᱭᱟᱜ᱾ ᱱᱤᱭᱟᱹ ᱦᱩᱰᱤᱧ ᱠᱚᱭ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱢᱮ᱾ ᱟᱢᱮᱱ᱾ ᱪᱟᱞᱟᱣᱮᱱ ᱫᱤᱱ ᱨᱮ ᱢᱤᱫᱴᱮᱡ ᱠᱚᱭᱡᱚᱝ ᱨᱮᱭᱟᱜ ᱵᱤᱥᱚᱭ ᱥᱮᱞᱮᱫ ᱛᱮ ᱤᱧ ᱵᱟᱭᱵᱮᱞ ᱥᱴᱟᱰᱤ ᱨᱮ ᱡᱟᱣᱜᱮᱧ ᱦᱟᱛᱟᱣᱮᱫ ᱛᱟᱵᱚᱱᱟ᱾ ᱟᱨ ᱡᱩᱫᱤ ᱯᱮ ᱫᱤᱥᱟᱹᱭᱮᱫ ᱠᱟᱱ ᱠᱷᱟᱡ, ᱚᱠᱟᱴᱟᱜ ᱯᱨᱚᱵᱷᱩᱣᱟᱜ ᱠᱚᱭᱡᱚᱝ ᱠᱟᱱᱟ, ᱚᱠᱟᱴᱟᱜ ᱫᱚ ᱜᱚᱴᱟ ᱢᱟᱱᱰᱮᱨ ᱨᱮ ᱵᱚᱱ ᱵᱮᱣᱦᱟᱨ ᱨᱮ ᱵᱚᱱ ᱟᱹᱜᱩᱭᱮᱫᱟ, ᱡᱟᱣᱜᱮ ᱯᱨᱚᱵᱷᱩᱣᱟᱜ ᱠᱚᱭᱡᱚᱝ ᱢᱮᱱᱛᱮ ᱵᱚᱱ ᱠᱚᱭᱡᱚᱝ ᱮᱫ ᱠᱟᱱᱟ᱾ ᱟᱨ ᱡᱩᱫᱤ ᱵᱚᱱ ᱧᱮᱞ ᱞᱮᱠᱷᱟᱡ, ᱱᱚᱣᱟ ᱫᱚ ᱯᱨᱚᱵᱷᱩ ᱡᱤᱥᱩ ᱢᱟᱹᱥᱤ ᱫᱚ ᱟᱡᱨᱮᱱ ᱪᱮᱞᱟ ᱠᱚ ᱪᱮᱫᱟᱜ ᱠᱚ ᱛᱟᱦᱮᱸ ᱠᱟᱱᱟ, ᱟᱫᱚ ᱵᱚᱱ ᱢᱮᱱ ᱫᱟᱲᱮᱭᱟᱜᱼᱟ ᱡᱮ ᱪᱮᱞᱟ ᱠᱚ ᱞᱟᱹᱜᱤᱫ ᱚᱠᱟᱴᱟᱜ ᱠᱚᱭᱡᱚᱝ ᱨᱮᱭᱟᱜ ᱦᱮᱱᱟᱜᱼᱟ, ᱪᱮᱫ ᱞᱮᱠᱟᱛᱮ ᱠᱚᱭᱡᱚᱝ ᱦᱩᱭᱩᱜ ᱛᱟᱠᱚᱣᱟ, ᱚᱱᱟ ᱵᱟᱵᱚᱫ ᱛᱮ ᱱᱚᱰᱮ ᱞᱟᱹᱭ ᱠᱟᱱᱟ᱾ ᱯᱨᱚᱵᱷᱩᱭ ᱞᱟᱹᱭ ᱟᱠᱟᱫ ᱵᱚᱱᱟ, ᱟᱨ ᱚᱱᱟ ᱤᱭᱟᱹᱛᱮ ᱟᱵᱚ ᱦᱚᱸ ᱱᱚᱣᱟ ᱠᱚᱭᱡᱚᱝ ᱫᱚ ᱟᱹᱰᱤ ᱢᱤᱱᱤᱝᱯᱷᱩᱞ ᱥᱮᱞᱮᱫ ᱛᱮ ᱠᱚᱭᱡᱚᱝ ᱨᱮ ᱥᱮᱞᱮᱫᱚᱜ ᱡᱟᱹᱨᱩᱲ ᱠᱟᱱ ᱛᱟᱵᱚᱱᱟ᱾ ᱪᱟᱞᱟᱣᱮᱱ ᱫᱤᱱ ᱨᱮᱵᱚᱱ ᱧᱮᱞ ᱠᱮᱫᱟ ᱡᱮ ᱱᱚᱣᱟ ᱯᱨᱚᱵᱷᱩᱣᱟᱜ ᱠᱚᱭᱡᱚᱝ ᱨᱮ, ᱱᱚᱣᱟ ᱠᱚᱭᱡᱚᱝ ᱫᱚ ᱟᱵᱚᱭ ᱜᱟᱞᱢᱟᱨᱟᱣ ᱵᱚᱱ ᱠᱟᱱᱟ ᱥᱟᱹᱜᱟᱹᱭ ᱵᱟᱵᱚᱫ ᱛᱮ᱾ ᱵᱟᱵᱟ ᱟᱨ ᱜᱤᱫᱽᱨᱟᱹᱣᱟᱜ ᱚᱠᱟᱴᱟᱜ ᱥᱟᱹᱜᱟᱹᱭ ᱠᱟᱱᱟ, ᱵᱟᱵᱟ ᱟᱨ ᱵᱮᱴᱟᱣᱟᱜ ᱚᱠᱟᱴᱟᱜ ᱥᱟᱹᱜᱟᱹᱭ ᱠᱟᱱᱟ, ᱚᱱᱟ ᱵᱟᱵᱚᱫ ᱛᱮ ᱞᱟᱹᱭᱟᱫ ᱵᱚᱱᱟ ᱟᱨ ᱚᱱᱟ ᱵᱚᱱ ᱪᱮᱫ ᱞᱮᱫᱟ᱾ ᱮᱠᱮᱱ ᱤᱱᱟᱹ ᱢᱚᱛᱚ ᱵᱟᱝ, ᱢᱮᱱᱠᱷᱟᱱ ᱟᱭᱢᱟ ᱚᱬᱦᱮ ᱟᱨ ᱥᱟᱨᱦᱟᱣ ᱮᱛᱚᱦᱚᱵ ᱨᱮᱵᱚᱱ ᱧᱮᱞᱮᱫ ᱠᱟᱱᱟ ᱱᱚᱣᱟ ᱠᱚᱭᱡᱚᱝ ᱨᱮ, ᱡᱮ ᱩᱱᱤ ᱥᱤᱥᱤᱨᱡᱟᱹᱣᱤᱡ ᱵᱟᱵᱟ ᱫᱚ ᱚᱠᱟᱨᱮ ᱢᱮᱱᱟᱭᱟ, ᱚᱠᱟᱨᱮ ᱛᱟᱦᱮᱱ ᱠᱟᱱᱟ, ᱚᱱᱠᱟᱱᱟᱜ ᱡᱟᱭᱜᱟ ᱨᱮ ᱪᱟᱞᱟᱜ ᱞᱟᱹᱜᱤᱫ ᱛᱮ ᱢᱤᱫᱴᱮᱡ ᱟᱹᱰᱤ ᱥᱚᱱᱛᱚᱨ ᱥᱮᱞᱮᱫ ᱛᱮ ᱟᱵᱚ ᱦᱚᱸ ᱪᱟᱞᱟᱜ ᱦᱩᱭᱩᱜ ᱛᱟᱵᱚᱱᱟ᱾ ᱚᱱᱟ ᱦᱚᱸᱵᱚᱱ ᱪᱮᱫ ᱞᱮᱫᱟ ᱡᱮ ᱟᱵᱚᱣᱟᱜ ᱥᱛᱷᱤᱛᱤ ᱫᱚ ᱵᱟᱝ ᱴᱷᱤᱠᱟ, ᱟᱵᱚᱣᱟᱜ ᱚᱠᱟᱴᱟᱜ ᱡᱤᱣᱤ ᱛᱮᱭᱟᱜ ᱥᱯᱤᱨᱤᱪᱩᱣᱟᱞ ᱞᱟᱭᱤᱯᱷ ᱚᱠᱟᱴᱟᱜ ᱟᱵᱚᱣᱟᱜ ᱠᱟᱱ ᱛᱟᱵᱚᱱᱟ, ᱚᱱᱟ ᱫᱚ ᱩᱱᱟᱹᱜ ᱫᱚ ᱵᱟᱝ ᱢᱚᱡᱽ ᱤᱭᱟᱹᱛᱮ ᱟᱵᱚ ᱫᱚ ᱡᱤᱥᱩ ᱢᱟᱹᱥᱤ ᱴᱷᱮᱱ ᱦᱮᱡ ᱠᱟᱛᱮ, ᱩᱱᱤ ᱨᱮ ᱯᱟᱹᱛᱭᱟᱹᱣ ᱠᱟᱛᱮ, ᱟᱵᱚ ᱫᱚ ᱟᱨᱦᱚᱸ ᱩᱱᱤ ᱨᱮᱱ ᱜᱤᱫᱽᱨᱟᱹ ᱵᱮᱱᱟᱣ ᱠᱟᱛᱮ, ᱩᱱᱤ ᱨᱮᱱ ᱜᱤᱫᱽᱨᱟᱹ ᱞᱮᱠᱟ ᱩᱱᱤ ᱴᱷᱮᱱ ᱵᱚᱱ ᱠᱚᱭ ᱫᱟᱲᱮᱭᱟᱜᱼᱟ, ᱚᱱᱟ ᱵᱚᱱ ᱪᱮᱫ ᱞᱮᱫᱟ᱾ ᱛᱤᱦᱤᱧ ᱢᱟᱛᱷᱟᱭ ᱚᱞ ᱠᱟᱜ 6 ᱦᱟᱹᱴᱤᱧ ᱨᱮᱭᱟᱜ 11 ᱠᱟᱹᱞᱤ ᱵᱚᱱ ᱧᱮᱞᱟ, 6 ᱦᱟᱹᱴᱤᱧ ᱨᱮᱭᱟᱜ 11 ᱠᱟᱹᱞᱤ ᱵᱚᱱ ᱧᱮᱞᱟ, ᱚᱠᱟᱴᱟᱜ ᱨᱮ ᱯᱨᱚᱵᱷᱩᱭ ᱪᱮᱫ ᱟᱵᱚᱱ ᱠᱟᱱᱟ᱾ ᱠᱚᱭᱡᱚᱝ ᱨᱮ ᱪᱮᱫ ᱦᱮᱱᱟᱜᱼᱟ, ᱚᱱᱟ ᱛᱤᱦᱤᱧ ᱵᱚᱱ ᱧᱮᱞᱟ᱾ ᱟᱨ ᱛᱤᱦᱤᱧᱟᱜ ᱚᱠᱟᱴᱟᱜ ᱠᱟᱹᱞᱤ ᱠᱟᱱᱟ, ᱚᱱᱟ ᱫᱚ ᱠᱟᱱᱟ 11 ᱠᱟᱹᱞᱤ, ᱚᱠᱟᱴᱟᱜ ᱨᱮᱫᱚ ᱚᱞ ᱠᱟᱱᱟ, ᱟᱞᱮᱭᱟᱜ ᱡᱟᱹᱨᱩᱲ ᱡᱚᱢᱟᱜ ᱛᱤᱦᱤᱧ ᱮᱢᱟᱞᱮᱢ᱾ ᱪᱟᱞᱟᱣᱮᱱ ᱫᱤᱱ ᱠᱚᱨᱮ ᱵᱚᱱ ᱧᱮᱞ ᱠᱮᱫᱟ, ᱮ ᱟᱞᱮᱨᱮᱱ ᱥᱮᱨᱢᱟ ᱨᱮ ᱢᱮᱱᱟᱢ ᱵᱟᱵᱟ, ᱟᱢᱟᱜ ᱧᱩᱛᱩᱢ ᱥᱚᱱᱚᱛᱚᱜ ᱢᱟ, ᱟᱢᱟᱜ ᱨᱟᱡᱽ ᱦᱤᱡᱩᱜ ᱢᱟ, ᱟᱢᱟᱜ ᱢᱚᱱᱮ ᱵᱟᱲᱮ ᱦᱩᱭᱩᱜ ᱢᱟ, ᱪᱮᱫ ᱞᱮᱠᱟ ᱥᱮᱨᱢᱟ ᱨᱮ ᱚᱱᱠᱟ ᱜᱮ ᱚᱛ ᱨᱮᱦᱚᱸ᱾ ᱱᱮᱰᱮ ᱦᱟᱹᱵᱤᱡ ᱫᱚᱵᱚᱱ ᱥᱴᱟᱰᱤ ᱟᱠᱟᱫᱟ᱾ ᱛᱮᱦᱮᱧ ᱵᱚᱱ ᱧᱮᱞᱟ, ᱟᱞᱮᱭᱟᱜ ᱡᱟᱹᱨᱩᱲ ᱡᱚᱢᱟᱜ ᱛᱮᱦᱮᱧ ᱮᱢᱟᱞᱮᱢ᱾ ᱱᱚᱣᱟ ᱥᱴᱮᱴᱢᱮᱱᱴ ᱦᱚᱛᱮᱛᱮ ᱢᱤᱫᱴᱮᱡ ᱡᱤᱱᱤᱥ ᱫᱚ ᱟᱹᱰᱤ ᱢᱚᱡᱽ ᱛᱮᱵᱚᱱ ᱟᱴᱠᱟᱨ ᱧᱟᱢ ᱫᱟᱲᱮᱭᱟᱜᱼᱟ, ᱵᱩᱡᱷᱟᱹᱣ ᱧᱟᱢ ᱫᱟᱲᱮᱭᱟᱜᱼᱟ ᱡᱮ ᱯᱨᱚᱵᱷᱩ ᱫᱚ ᱛᱤᱨᱮ ᱟᱡᱨᱮᱱ ᱪᱮᱞᱟ ᱠᱚ ᱢᱮᱛᱟᱜ ᱠᱚᱣᱟᱭ ᱠᱚᱭᱡᱚᱝ ᱞᱟᱹᱜᱤᱫ, ᱟᱭᱢᱟ ᱵᱤᱥᱚᱭ ᱚᱱᱟ ᱠᱚᱭᱡᱚᱝ ᱨᱮ ᱩᱱᱤ ᱫᱚ ᱞᱟᱹᱭ ᱠᱮᱫᱟ᱾ ᱟᱨ ᱠᱚᱭᱡᱚᱝ ᱫᱚ ᱢᱤᱫᱴᱮᱡ ᱯᱨᱚᱵᱷᱩ ᱥᱟᱢᱟᱝ ᱨᱮ ᱱᱮᱦᱚᱨ ᱠᱟᱱᱟ᱾ ᱟᱨ ᱛᱤᱦᱤᱧᱟᱜ ᱚᱠᱟᱴᱟᱜ ᱠᱚᱭᱡᱚᱝ ᱠᱟᱱᱟ, ᱚᱱᱟ ᱫᱚ ᱥᱟᱹᱨᱤ ᱥᱟᱹᱨᱤ ᱛᱤᱦᱤᱧ ᱵᱚᱱ ᱪᱮᱫ ᱫᱟᱲᱮᱭᱟᱜᱼᱟ ᱡᱮ ᱱᱚᱣᱟ ᱠᱚᱭᱡᱚᱝ ᱨᱮ ᱱᱮᱦᱚᱨ ᱢᱮᱱᱟᱜᱼᱟ᱾ ᱟᱨ ᱠᱚᱭᱡᱚᱝ ᱨᱮ ᱪᱮᱫ ᱞᱮᱠᱟᱱᱟᱜ ᱱᱮᱦᱚᱨ ᱫᱚ ᱢᱮᱱᱟᱜᱼᱟ, ᱪᱮᱫ ᱞᱮᱠᱟᱱ ᱱᱮᱦᱚᱨ ᱛᱮ ᱱᱚᱣᱟ ᱫᱚ ᱮᱦᱚᱵᱚᱜ ᱠᱟᱱᱟ, ᱪᱮᱫ ᱞᱮᱠᱟᱱᱟᱜ ᱱᱤᱵᱮᱫᱚᱱ ᱢᱮᱱᱟᱜᱼᱟ᱾ ᱠᱚᱭᱡᱚᱝ ᱵᱟᱵᱚᱫ ᱛᱮᱵᱚᱱ ᱜᱟᱞᱢᱟᱨᱟᱜ ᱞᱮᱠᱷᱟᱡ ᱥᱤᱫᱷᱟᱹ ᱥᱤᱫᱷᱟᱹ ᱵᱚᱱ ᱵᱟᱰᱟᱭ ᱜᱮᱭᱟ ᱡᱮ ᱱᱚᱣᱟ ᱫᱚ ᱱᱮᱦᱚᱨ ᱞᱟᱹᱜᱤᱫ ᱛᱮᱜᱮ, ᱚᱠᱟᱴᱟᱜ ᱤᱧᱟᱹᱜ ᱡᱟᱹᱨᱩᱲᱟᱜ ᱠᱚ ᱦᱮᱱᱟᱜᱼᱟ, ᱚᱱᱟ ᱞᱟᱹᱜᱤᱫ ᱛᱮ, ᱱᱮᱦᱚᱨᱚᱜ ᱞᱟᱹᱜᱤᱫ ᱛᱮ ᱠᱚᱭᱡᱚᱝ ᱫᱚᱵᱚᱱ ᱠᱚᱭᱡᱚᱝ ᱮᱫ ᱠᱟᱱᱟ᱾ ᱡᱩᱫᱤ ᱱᱚᱣᱟ ᱵᱚᱱ ᱢᱮᱱ ᱞᱮᱠᱷᱟᱡ ᱡᱮ ᱠᱚᱭᱡᱚᱝ ᱨᱮᱱᱟᱜ ᱵᱟᱨ ᱵᱷᱟᱜᱽ ᱵᱚᱱ ᱵᱮᱱᱟᱣ ᱞᱮᱠᱷᱟᱡ, ᱯᱟᱹᱦᱤᱞ ᱵᱷᱟᱜᱽ ᱫᱚ ᱚᱠᱟᱴᱟᱜ ᱱᱤᱛ ᱦᱟᱹᱵᱤᱡ ᱵᱚᱱ ᱯᱟᱲᱦᱟᱣ ᱠᱮᱫᱟ, 9 ᱟᱨ 10 ᱠᱟᱹᱞᱤ, ᱚᱠᱟᱴᱟᱜ ᱨᱮᱫᱚ ᱠᱚᱭᱡᱚᱝ ᱨᱮᱭᱟᱜ ᱢᱮᱱ ᱫᱟᱲᱮᱭᱟᱜᱼᱟ ᱵᱚᱱ, ᱠᱚᱭᱡᱚᱝ ᱨᱮᱭᱟᱜ ᱚᱠᱟᱴᱟᱜ ᱯᱟᱹᱦᱤᱞ ᱦᱤᱥᱥᱟᱹ ᱠᱟᱱᱟ, ᱯᱟᱹᱦᱤᱞ ᱵᱷᱟᱜᱽ ᱠᱟᱱᱟ, ᱚᱱᱟ ᱵᱷᱟᱜᱽ ᱨᱮᱫᱚ ᱤᱥᱥᱚᱨᱟᱜ ᱴᱷᱚᱱᱚᱠ ᱟᱨ ᱤᱥᱥᱚᱨᱟᱜ ᱢᱟᱱᱚᱛ ᱞᱟᱹᱜᱤᱫ ᱛᱮ ᱵᱚᱱ ᱪᱮᱫ ᱞᱮᱫᱟ ᱡᱮ ᱩᱱᱤ ᱫᱚ ᱵᱟᱵᱟ ᱠᱟᱱᱟᱭ, ᱩᱱᱤ ᱫᱚ ᱟᱞᱮᱨᱮᱱ ᱵᱟᱵᱟ ᱠᱟᱱᱟᱭ᱾ ᱢᱮᱛᱟᱜ ᱢᱮ, ᱚᱠᱚᱭ ᱵᱟᱧᱪᱟᱣ ᱠᱚ ᱧᱟᱢ ᱟᱠᱟᱫ, ᱚᱠᱚᱭ ᱫᱚ ᱢᱟᱥᱤᱦᱤ ᱠᱚ ᱠᱟᱱᱟ ᱠᱚ, ᱩᱱᱠᱩ ᱨᱮᱱ ᱩᱱᱤ ᱫᱚ ᱵᱟᱵᱟ ᱠᱟᱱᱟᱭ᱾ ᱜᱚᱴᱟ ᱫᱷᱟᱹᱨᱛᱤ ᱨᱮᱱ ᱵᱟᱵᱟ ᱫᱚ ᱵᱟᱝ ᱠᱟᱱᱟᱭ᱾ ᱜᱚᱴᱟ ᱫᱷᱟᱹᱨᱛᱤ ᱨᱮᱱ ᱩᱱᱤ ᱫᱚ ᱥᱤᱥᱤᱨᱡᱟᱹᱣᱤᱡ ᱠᱟᱱᱟᱭ, ᱵᱮᱱᱟᱣ ᱟᱠᱟᱫ ᱠᱚᱣᱟᱭ᱾ ᱢᱮᱱᱠᱷᱟᱱ ᱠᱟᱹᱭ ᱨᱮ ᱧᱩᱨᱦᱟᱹᱭᱮᱱ ᱛᱮ ᱩᱱᱠᱩ ᱫᱚ ᱤᱥᱥᱚᱨ ᱨᱮᱱ ᱜᱤᱫᱽᱨᱟᱹ ᱞᱮᱠ ᱫᱚ ᱵᱟᱝ ᱠᱟᱱᱟ ᱠᱚ᱾ ᱩᱱᱠᱩ ᱫᱚ ᱤᱥᱥᱚᱨ ᱨᱮᱱ ᱥᱤᱨᱡᱚᱱ ᱠᱟᱱᱟ ᱠᱚ᱾ ᱟᱵᱚ ᱦᱚᱸ ᱤᱥᱥᱚᱨ ᱨᱮᱱ ᱥᱤᱨᱡᱚᱱ ᱵᱚᱱ ᱛᱟᱦᱮᱸ ᱠᱟᱱᱟ᱾ ᱤᱥᱥᱚᱨᱮ ᱵᱮᱱᱟᱣ ᱞᱮᱫ ᱵᱚᱱᱟᱭ ᱟᱨ ᱠᱟᱹᱭ ᱨᱮᱵᱚᱱ ᱧᱩᱨᱦᱟᱹᱣ ᱠᱟᱱ ᱛᱟᱦᱮᱱᱟ, ᱚᱱᱟ ᱤᱭᱟᱹᱛᱮ ᱟᱵᱚ ᱦᱚᱸ ᱩᱱᱤ ᱨᱮᱱ ᱥᱤᱨᱡᱚᱱ ᱵᱚᱱ ᱛᱟᱦᱮᱸ ᱠᱟᱱᱟ᱾ ᱢᱮᱱᱠᱷᱟᱱ ᱛᱤᱨᱮᱵᱚᱱ ᱯᱟᱹᱛᱭᱟᱹᱣ ᱮᱱ ᱠᱷᱟᱡ, ᱡᱩᱫᱤ ᱟᱢᱮᱢ ᱯᱟᱹᱛᱭᱟᱹᱣ ᱠᱟᱱ ᱠᱷᱟᱡ, ᱥᱮ ᱚᱠᱚᱭ ᱠᱚ ᱯᱟᱹᱛᱭᱟᱹᱣ ᱠᱟᱱᱟ ᱡᱤᱥᱩ ᱢᱟᱹᱥᱤ ᱨᱮ, ᱟᱨ ᱡᱤᱥᱩ ᱢᱟᱹᱥᱤᱭᱟᱜ ᱢᱟᱭᱟᱢ ᱨᱮ ᱯᱟᱹᱛᱭᱟᱹᱣ ᱠᱟᱛᱮ ᱵᱟᱧᱪᱟᱣ ᱠᱚ ᱧᱟᱢ ᱟᱠᱟᱫ, ᱩᱱᱠᱩ ᱜᱮ ᱤᱥᱥᱚᱨ ᱨᱮᱱ ᱜᱤᱫᱽᱨᱟᱹ ᱦᱩᱭᱩᱜ ᱞᱮᱠ ᱫᱚᱠᱚ ᱦᱩᱭ ᱠᱟᱱᱟ᱾ ᱟᱨ ᱚᱱᱠᱟ ᱞᱮᱠᱟᱛᱮ ᱟᱵᱚ ᱫᱚ ᱛᱤᱨᱮ ᱤᱥᱥᱚᱨ ᱨᱮᱱ ᱜᱤᱫᱽᱨᱟᱹ ᱵᱚᱱ ᱵᱮᱱᱟᱣ ᱮᱱᱟ, ᱟᱫᱚ ᱮᱠᱮᱱ ᱤᱥᱥᱚᱨ ᱨᱮᱱ ᱜᱤᱫᱽᱨᱟᱹ ᱜᱮᱠᱚ ᱱᱚᱣᱟ ᱠᱚ ᱢᱮᱱ ᱫᱟᱲᱮᱭᱟᱜᱼᱟ ᱡᱮ, "ᱟᱞᱮ ᱨᱮᱱ ᱵᱟᱵᱟ᱾" ᱮᱱᱛᱮ ᱩᱱᱠᱩ ᱫᱚ ᱡᱟᱣᱜᱮ ᱤᱥᱥᱚᱨᱟᱜ ᱥᱟᱱᱟ ᱞᱮᱠᱟᱛᱮ ᱛᱟᱲᱟᱢ ᱤᱫᱤ ᱨᱮᱭᱟᱜ ᱠᱚ ᱠᱩᱨᱩᱢᱩᱴᱩᱭᱮᱫᱟ, ᱡᱟᱦᱟᱱᱟᱜ ᱡᱤᱱᱤᱥ ᱠᱚ ᱪᱤᱠᱟᱭᱮᱫᱟ, ᱤᱥᱥᱚᱨ ᱪᱤᱠᱟᱛᱮ ᱢᱟᱱ ᱟᱨ ᱴᱷᱚᱱᱚᱠ ᱮ ᱧᱟᱢ ᱫᱟᱲᱮᱭᱟᱜᱼᱟ, ᱚᱱᱟ ᱞᱟᱹᱜᱤᱫ ᱛᱮᱠᱚ ᱠᱩᱨᱩᱢᱩᱴᱩᱭᱮᱫᱟ᱾ ᱟᱫᱚ ᱯᱟᱹᱦᱤᱞ ᱦᱤᱥᱟᱹ ᱨᱮᱵᱚᱱ ᱧᱮᱞ ᱞᱮᱠᱷᱟᱡ, ᱥᱮᱨᱢᱟ ᱨᱮ ᱢᱮᱱᱟᱭᱟ, ᱩᱱᱤ ᱫᱚ ᱟᱞᱮᱨᱮᱱ ᱵᱟᱵᱟ ᱠᱟᱱᱟᱭ, ᱩᱱᱤᱭᱟᱜ ᱧᱩᱛᱩᱢ ᱥᱚᱱᱚᱛᱚᱜ ᱦᱩᱭᱩᱜ ᱡᱟᱹᱨᱩᱲ ᱠᱟᱱ ᱛᱟᱭᱟ, ᱩᱱᱤᱭᱟᱜ ᱜᱮ ᱨᱟᱡᱽ ᱦᱤᱡᱩᱜᱼᱟ, ᱤᱧᱟᱹᱜ ᱨᱟᱡᱽ ᱫᱚ ᱵᱟᱝ᱾ ᱤᱧ ᱪᱮᱫ ᱤᱧ ᱢᱮᱱᱫᱟ, ᱚᱱᱟ ᱤᱧᱟᱹᱜ ᱡᱤᱭᱚᱱ ᱨᱮ ᱵᱟᱝ ᱦᱩᱭ ᱠᱟᱛᱮ, ᱤᱥᱥᱚᱨ ᱚᱠᱟᱴᱟᱜ ᱢᱮᱢᱮᱱᱮ ᱢᱮᱱᱫᱟ, ᱚᱱᱟ ᱡᱮᱢᱚᱱ ᱤᱧᱟᱹᱜ ᱡᱤᱭᱚᱱ ᱨᱮ ᱦᱩᱭᱩᱜ, ᱚᱱᱟ ᱞᱟᱹᱜᱤᱫ ᱛᱮᱵᱚᱱ ᱠᱚᱭᱮᱜ ᱠᱟᱱᱟ ᱥᱮᱵᱚᱱ ᱢᱮᱛᱟᱭ ᱠᱟᱱᱟ, ᱟᱢ ᱜᱮ ᱢᱟᱱ ᱟᱨ ᱴᱷᱚᱱᱚᱠ ᱧᱟᱢ ᱞᱮᱠ ᱫᱚ ᱤᱥᱥᱚᱨ ᱠᱟᱱᱟᱢ ᱢᱮᱱᱛᱮ᱾ ᱟᱫᱚ ᱛᱤᱨᱮ ᱱᱚᱣᱟ ᱠᱚ ᱵᱚᱱ ᱠᱚᱭ ᱡᱚᱝ ᱠᱮᱫᱟ ᱯᱟᱹᱦᱤᱞ ᱦᱤᱥᱟᱹ ᱨᱮ, ᱤᱱᱟᱹ ᱠᱟᱛᱮ ᱵᱚᱱ ᱢᱮᱱ ᱠᱮᱫᱟ ᱪᱮᱫ ᱞᱮᱠᱟ ᱥᱮᱨᱢᱟ ᱨᱮ ᱚᱱᱠᱟ ᱜᱮ ᱚᱛ ᱨᱮᱦᱚᱸ, ᱪᱮᱫ ᱞᱮᱠᱟ ᱥᱮᱨᱢᱟ ᱨᱮ ᱚᱱᱠᱟ ᱜᱮ ᱚᱛ ᱨᱮᱦᱚᱸ᱾ ᱟᱫᱚ ᱱᱚᱰᱮ ᱱᱤᱛᱚᱜ ᱚᱠᱟᱴᱟᱜ ᱥᱴᱮᱴᱢᱮᱱᱴ ᱵᱚᱱ ᱧᱮᱞ ᱮᱫᱟ, ᱚᱠᱟᱴᱟᱜ ᱟᱜᱽᱞᱟ ᱵᱟᱠᱭᱚ ᱵᱚᱱ ᱨᱚᱲ ᱮᱫᱟ ᱡᱮ ᱟᱞᱮᱭᱟᱜ ᱡᱟᱹᱨᱩᱲ ᱡᱚᱢᱟᱜ ᱛᱤᱦᱤᱧ ᱮᱢᱟᱞᱮᱢ᱾ ᱱᱚᱣᱟ ᱡᱩᱫᱤ ᱠᱟᱛᱷᱟ ᱢᱤᱢᱤᱫ ᱚᱠᱠᱷᱚᱨ ᱡᱩᱫᱤ ᱵᱚᱱ ᱧᱮᱞ ᱞᱮᱠᱷᱟᱡ, ᱱᱚᱰᱮ ᱵᱚᱱ ᱪᱮᱫ ᱫᱟᱲᱮᱭᱟᱜᱼᱟ ᱛᱷᱚᱲᱟ ᱜᱟᱱ ᱱᱚᱣᱟ ᱨᱚᱲ ᱛᱮ ᱡᱮ ᱟᱞᱮᱭᱟᱜ ᱡᱟᱹᱨᱩᱲ ᱡᱚᱢᱟᱜ ᱛᱤᱦᱤᱧ ᱮᱢᱟᱞᱮᱢ᱾ ᱱᱚᱣᱟ ᱨᱚᱲ ᱛᱮ ᱱᱚᱝᱠᱟ ᱵᱟᱰᱟᱭᱚᱜ ᱠᱟᱱᱟ ᱡᱮ ᱱᱤᱡᱮᱨ ᱞᱟᱹᱜᱤᱫ ᱱᱚᱣᱟ ᱠᱟᱛᱷᱟ ᱫᱚ ᱠᱟᱱᱟ᱾ ᱥᱟᱹᱨᱤ ᱥᱟᱹᱨᱤ ᱱᱚᱣᱟ ᱫᱚ ᱱᱤᱡᱮ ᱟᱯᱱᱟᱨ ᱞᱟᱹᱜᱤᱫ, ᱯᱟᱨᱥᱚᱱᱟᱞᱤ ᱱᱚᱣᱟ ᱫᱚ ᱟᱯᱱᱟᱨ ᱞᱟᱹᱜᱤᱫ ᱛᱮᱵᱚᱱ ᱨᱚᱲᱮᱫ ᱠᱟᱱᱟ᱾ ᱢᱮᱱᱠᱷᱟᱱ ᱱᱚᱣᱟ ᱦᱚᱸ ᱵᱚᱱ ᱫᱤᱥᱟᱹ ᱫᱟᱲᱮᱭᱟᱜᱼᱟ ᱡᱮ ᱡᱩᱫᱤ ᱟᱯᱱᱟᱨ ᱞᱟᱹᱜᱤᱫ ᱛᱮᱵᱚᱱ ᱨᱚᱲᱮᱫ ᱠᱟᱱ ᱨᱮᱦᱚᱸ, ᱟᱯᱱᱟᱨ ᱞᱟᱹᱜᱤᱫ ᱛᱮᱵᱚᱱ ᱱᱮᱦᱚᱨᱮᱫ ᱠᱟᱱ ᱨᱮᱦᱚᱸ, ᱱᱚᱣᱟ ᱫᱚ ᱯᱨᱚᱵᱷᱩ ᱜᱮ ᱞᱟᱹᱭ ᱪᱮᱫᱟᱜ ᱠᱚ ᱛᱟᱦᱮᱸ ᱠᱟᱱᱟ ᱡᱮ ᱱᱚᱝᱠᱟ ᱯᱮ ᱠᱚᱭᱟ᱾ ᱤᱥᱚᱨ ᱵᱟᱵᱟ ᱢᱟᱱ ᱟᱨ ᱴᱷᱩᱱᱚᱠ ᱮᱢ ᱛᱚᱨᱟ, ᱮᱢ ᱛᱟᱭᱚᱢ, ᱟᱯᱮᱭᱟᱜ ᱡᱟᱹᱨᱩᱲᱟᱜ ᱞᱟᱹᱜᱤᱫ ᱛᱮᱦᱚᱸ ᱯᱮ ᱠᱚᱭᱟ᱾ ᱟᱨ ᱱᱚᱣᱟ ᱫᱷᱟᱹᱨᱛᱤ ᱨᱮ ᱟᱯᱱᱟᱨᱟᱜ ᱡᱟᱹᱨᱩᱲᱟᱜ ᱞᱟᱹᱜᱤᱫ ᱛᱮ ᱠᱚᱠᱚᱭ ᱫᱚ ᱵᱟᱝ ᱵᱟᱹᱲᱤᱡᱼᱟ᱾ ᱚᱱᱟ ᱫᱚ ᱤᱥᱥᱚᱨ ᱜᱮ ᱟᱵᱚᱭ ᱪᱮᱫ ᱟᱠᱟᱣᱟᱫ ᱵᱚᱱᱟ᱾ ᱢᱮᱱᱠᱷᱟᱱ ᱟᱯᱱᱟᱨᱟᱜ ᱡᱟᱹᱨᱩᱲᱟᱜ ᱡᱤᱱᱤᱥ ᱞᱟᱹᱜᱤᱫ ᱛᱮᱵᱚᱱ ᱦᱩᱫᱤᱥ ᱞᱮᱠᱷᱟᱡ, ᱪᱮᱫ ᱪᱮᱫ ᱠᱚ ᱡᱤᱱᱤᱥ ᱫᱚ ᱯᱟᱹᱦᱤᱞ ᱯᱨᱚᱛᱷᱚᱢ ᱨᱮ ᱦᱩᱭᱩᱜ ᱡᱟᱹᱨᱩᱲ ᱠᱟᱱᱟ, ᱚᱠᱟᱴᱟᱜ ᱫᱚ ᱤᱧᱟᱹᱜ ᱡᱟᱹᱨᱩᱲ ᱠᱟᱱᱟ ᱥᱮ ᱟᱢᱟᱜ ᱡᱟᱹᱨᱩᱲ ᱠᱟᱱᱟ? ᱯᱨᱚᱵᱷᱩ ᱨᱮᱱ ᱜᱤᱫᱽᱨᱟᱹ, ᱯᱨᱚᱵᱷᱩ ᱨᱮᱱ ᱦᱚᱲ ᱫᱚ ᱟᱹᱰᱤ ᱵᱮᱥ ᱛᱮ ᱱᱚᱣᱟ ᱡᱤᱱᱤᱥ ᱫᱚᱠᱚ ᱵᱟᱲᱟᱭᱟ᱾ ᱛᱷᱚᱲᱟ ᱜᱟᱱ ᱱᱚᱣᱟ ᱨᱚᱲ ᱛᱮ ᱡᱮ ᱟᱞᱮᱭᱟᱜ ᱡᱟᱹᱨᱩᱲᱟᱜ ᱡᱚᱢᱟᱜ ᱛᱤᱦᱤᱧ ᱮᱢᱟᱞᱮᱢ, ᱚᱱᱠᱟ ᱟᱹᱭᱠᱟᱹᱜ ᱠᱟᱱᱟ ᱡᱮ ᱱᱤᱡᱮ ᱞᱟᱹᱜᱤᱫ ᱛᱮ, ᱟᱯᱱᱟᱨ ᱞᱟᱹᱜᱤᱫ ᱛᱮᱵᱚᱱ ᱠᱚᱭᱮᱫ ᱠᱟᱱᱟ᱾ ᱢᱮᱱᱠᱷᱟᱱ ᱯᱨᱚᱵᱷᱩ ᱟᱡ ᱜᱮ ᱟᱵᱚᱭ ᱪᱮᱫ ᱟᱠᱟᱣᱟᱫ ᱵᱚᱱᱟ᱾ ᱯᱨᱚᱵᱷᱩ ᱢᱮᱛᱟ ᱵᱚᱱ ᱠᱟᱱᱟ, ᱡᱤᱭᱚᱱ ᱨᱮᱭᱟᱜ ᱡᱟᱹᱨᱩᱲ ᱞᱟᱹᱜᱤᱫ ᱛᱮ ᱠᱚᱭᱤᱧ ᱯᱮ᱾ ᱱᱚᱰᱮ ᱡᱩᱫᱤ ᱱᱚᱣᱟ ᱥᱮᱱᱴᱮᱱᱥ ᱨᱮᱵᱚᱱ ᱧᱮᱞ ᱞᱮᱠᱷᱟᱡ, ᱟᱞᱮᱭᱟᱜ ᱡᱟᱹᱨᱩᱲ ᱡᱚᱢᱟᱜ ᱫᱮ ᱛᱤᱦᱤᱧ ᱮᱢᱟᱞᱮᱢ, ᱛᱚᱵᱮ ᱚᱱᱟ ᱨᱮᱫᱚ ᱵᱚᱱ ᱧᱮᱞ ᱫᱟᱲᱮᱭᱟᱜᱼᱟ ᱡᱮ ᱱᱚᱣᱟ ᱠᱚᱭ ᱡᱚᱝ ᱫᱚ ᱢᱤᱫᱴᱮᱡ ᱵᱷᱚᱠᱛᱤ ᱱᱚᱣᱟ ᱨᱮ ᱦᱮᱱᱟᱜᱼᱟ, ᱢᱤᱫᱴᱮᱡ ᱰᱤᱵᱳᱥᱚᱱ ᱱᱚᱣᱟ ᱨᱮ ᱦᱮᱱᱟᱜᱼᱟ, ᱢᱤᱫᱴᱮᱡ ᱜᱩᱱᱟᱹᱱ ᱠᱚᱭ ᱡᱚᱝ ᱠᱟᱱᱟ ᱱᱚᱣᱟ ᱫᱚ᱾ ᱱᱚᱣᱟ ᱠᱚᱭ ᱡᱚᱝ ᱦᱚᱛᱮ ᱛᱮ ᱢᱤᱫ ᱞᱮᱠᱟᱛᱮ ᱵᱚᱱ ᱢᱮᱱ ᱮᱫᱟ ᱡᱮ ᱟᱢ ᱵᱮᱜᱚᱨ ᱛᱮ ᱱᱚᱣᱟ ᱫᱚ ᱚᱠᱟᱴᱟᱜ ᱜᱮᱧ ᱪᱤᱠᱟᱭᱮᱫᱟ, ᱵᱟᱝ ᱜᱮᱧ ᱦᱩᱭ ᱫᱟᱲᱮᱭᱟᱜᱼᱟ᱾ ᱤᱧ ᱦᱚᱛᱮ ᱛᱮᱫᱚ ᱱᱚᱣᱟ ᱫᱚ ᱚᱦᱚᱜᱮ ᱦᱩᱭ ᱫᱟᱲᱮ ᱠᱮᱭᱟ᱾ ᱤᱧ ᱫᱚ ᱯᱩᱨᱟᱹᱯᱩᱨᱤ ᱟᱢ ᱨᱮᱜᱮᱧ ᱰᱤᱯᱮᱱᱰ ᱠᱟᱱᱟ, ᱟᱢ ᱨᱮᱜᱮᱧ ᱱᱤᱨᱵᱷᱚᱨ ᱠᱟᱱᱟ, ᱟᱢ ᱨᱮᱜᱮᱧ ᱵᱷᱚᱨᱥᱟᱣ ᱠᱟᱱᱟ᱾ ᱟᱢ ᱵᱮᱜᱚᱨ ᱛᱮᱫᱚ ᱱᱚᱣᱟ ᱫᱚ ᱵᱟᱝ ᱦᱩᱭ ᱫᱟᱲᱮᱭᱟᱜᱼᱟ, ᱚᱱᱟ ᱡᱤᱱᱤᱥ ᱵᱚᱱ ᱨᱚᱲ ᱮᱫᱟ᱾ ᱟᱨ ᱱᱚᱣᱟ ᱨᱚᱲ ᱛᱮ ᱪᱮᱫ ᱵᱚᱱ ᱯᱟᱹᱛᱭᱟᱹᱜ ᱠᱟᱱᱟ? ᱯᱟᱹᱦᱤᱞ ᱡᱤᱱᱤᱥ, ᱤᱥᱥᱚᱨᱟᱜ ᱫᱟᱲᱮ ᱨᱮ ᱤᱧ ᱯᱟᱹᱛᱭᱟᱹᱜ ᱠᱟᱱᱟ, ᱚᱱᱟᱧ ᱢᱮᱱ ᱡᱚᱝ ᱮᱫᱟ᱾ ᱛᱤᱨᱮᱵᱚᱱ ᱢᱮᱱ ᱮᱫᱟ, ᱟᱵᱚ ᱫᱚᱵᱚᱱ ᱱᱚᱣᱟ ᱨᱚᱲ ᱠᱟᱛᱮ ᱡᱮ ᱟᱞᱮᱭᱟᱜ ᱡᱟᱹᱨᱩᱲᱟᱜ ᱡᱚᱢᱟᱜ ᱛᱤᱦᱤᱧ ᱮᱢᱟᱞᱮᱢ, ᱢᱤᱫ ᱞᱮᱠᱟᱛᱮᱵᱚᱱ ᱢᱮᱱ ᱮᱫᱟ, ᱤᱥᱥᱚᱨ, ᱟᱢᱟᱜ ᱚᱠᱟᱴᱟᱜ ᱫᱟᱲᱮ ᱠᱟᱱ ᱛᱟᱢᱟ, ᱚᱱᱟ ᱨᱮᱫᱚ ᱯᱩᱨᱟᱹᱯᱩᱨᱤ ᱤᱧ ᱯᱟᱹᱛᱭᱟᱹᱜ ᱠᱟᱱᱟ᱾ ᱛᱤᱨᱮ ᱤᱥᱥᱚᱨᱤᱧ ᱢᱮᱛᱟᱭ ᱠᱟᱱᱟ ᱡᱮ ᱩᱱᱤ ᱫᱚ ᱤᱧᱟᱹᱜ ᱫᱤᱱᱟᱹᱢ ᱡᱟᱹᱨᱩᱲᱟᱜ ᱠᱚ ᱠᱩᱞᱟᱹᱣᱟᱭ, ᱤᱧ ᱱᱚᱣᱟ ᱨᱚᱲ ᱠᱟᱛᱮ ᱤᱧᱟᱹᱜ ᱤᱥᱥᱚᱨᱟᱜ ᱚᱠᱟᱴᱟᱜ ᱫᱟᱲᱮ ᱨᱮᱱᱟᱜ ᱚᱠᱟᱴᱟᱜ ᱯᱟᱹᱛᱭᱟᱹᱣ ᱦᱮᱱᱟᱜᱼᱟ, ᱚᱱᱟ ᱤᱧ ᱴᱷᱮᱱ ᱢᱮᱱᱟᱜ ᱛᱤᱧᱟᱹ, ᱚᱱᱟᱧ ᱞᱟᱹᱭ ᱥᱚᱫᱚᱨ ᱮᱫᱟ, ᱚᱱᱟ ᱨᱮᱭᱟᱜ ᱜᱚᱦᱟᱧ ᱮᱢ ᱮᱫᱟ᱾ ᱤᱧ ᱥᱮᱨᱢᱟ ᱨᱮᱱ ᱚᱠᱚᱭ ᱵᱟᱵᱟ ᱢᱮᱱᱟᱭᱟ, ᱥᱮ ᱟᱵᱚ ᱚᱠᱚᱭ ᱥᱮᱨᱢᱟ ᱨᱮᱱ ᱟᱵᱚᱨᱮᱱ ᱵᱟᱵᱟ ᱠᱟᱱᱟᱭ, ᱥᱮ ᱛᱤᱨᱮᱧ ᱢᱮᱱᱫᱟ ᱡᱮ ᱟᱞᱮᱭᱟᱜ ᱡᱟᱹᱨᱩᱲ ᱡᱚᱢᱟᱜ ᱛᱤᱦᱤᱧ ᱮᱢᱟᱞᱮᱢ, ᱯᱟᱨᱥᱚᱱᱟᱞᱤ, ᱵᱮᱠᱛᱤᱜᱚᱛ ᱞᱮᱠᱟᱛᱮ ᱤᱧ ᱥᱮᱨᱢᱟ ᱨᱮᱱ ᱵᱟᱵᱟᱧ ᱢᱮᱛᱟᱭ ᱠᱟᱱᱟ ᱡᱮ ᱟᱢ ᱫᱚ ᱟᱢ ᱜᱮᱢ ᱞᱮᱠ ᱠᱟᱱᱟᱢ ᱤᱧᱟᱹᱜ ᱡᱚᱛᱚᱣᱟᱜ ᱠᱩᱞᱟᱹᱣ ᱞᱟᱹᱜᱤᱫ ᱛᱮ᱾ ᱫᱤᱱᱟᱹᱢ ᱦᱤᱞᱳᱜ ᱨᱮᱭᱟᱜ ᱞᱟᱲᱪᱟᱲ ᱨᱮ, ᱫᱤᱱᱟᱹᱢ ᱦᱤᱞᱳᱜ ᱨᱮᱭᱟᱜ ᱛᱟᱲᱟᱢ ᱨᱮ, ᱱᱚᱣᱟ ᱡᱤᱭᱚᱱ ᱨᱮ ᱟᱭᱢᱟ ᱞᱮᱠᱟᱱᱟᱜ ᱡᱟᱹᱨᱩᱲᱟᱜ ᱠᱚ ᱢᱮᱱᱟᱜ ᱛᱟᱵᱚᱱᱟ᱾ ᱟᱨ ᱚᱱᱟ ᱠᱚ ᱡᱚᱛᱚᱣᱟᱜ ᱡᱟᱹᱨᱩᱲ ᱞᱟᱹᱜᱤᱫ ᱛᱮ ᱱᱚᱣᱟ ᱨᱚᱲ ᱠᱟᱛᱮ ᱵᱚᱱ ᱞᱟᱹᱭ ᱥᱚᱫᱚᱨ ᱮᱫᱟ ᱡᱮ ᱤᱧ ᱞᱟᱹᱜᱤᱫ ᱛᱮ, ᱤᱧᱟᱹᱜ ᱡᱚᱛᱚᱣᱟᱜ ᱠᱩᱞᱟᱹᱣ ᱟᱨ ᱟᱱᱴᱟᱣ ᱞᱟᱹᱜᱤᱫ ᱛᱮ ᱤᱧ ᱫᱚ ᱵᱟᱝ, ᱢᱮᱱᱠᱷᱟᱱ ᱯᱨᱚᱵᱷᱩ ᱟᱢ ᱜᱮᱢ ᱞᱮᱠ ᱜᱮᱭᱟᱢ ᱡᱚᱛᱚᱣᱟᱜ ᱠᱩᱞᱟᱹᱣ ᱟᱨ ᱟᱱᱴᱟᱣ ᱞᱟᱹᱜᱤᱫ ᱛᱮ᱾ ᱟᱵᱚᱨᱮᱱ ᱤᱥᱥᱚᱨ ᱵᱟᱵᱟᱣᱟᱜ ᱜᱚᱦᱟ ᱫᱚ ᱪᱮᱫ ᱞᱮᱠᱟ ᱠᱟᱱᱟ? ᱡᱩᱫᱤ ᱤᱥᱥᱚᱨᱟᱜ ᱠᱟᱛᱷᱟ ᱨᱮᱵᱚᱱ ᱯᱟᱲᱦᱟᱣ ᱞᱮᱠᱷᱟᱡ, ᱟᱹᱰᱤ ᱢᱚᱡᱽ ᱢᱚᱡᱽ ᱠᱟᱛᱷᱟ ᱵᱟᱭᱵᱮᱞ ᱨᱮ ᱚᱞ ᱠᱟᱱᱟ᱾ ᱚᱠᱚᱭ ᱥᱤᱥᱤᱨᱡᱟᱹᱣᱤᱡ ᱤᱥᱥᱚᱨ ᱠᱟᱱᱟᱭ, ᱩᱱᱤ ᱫᱚ ᱪᱮᱫ ᱞᱮᱠᱟᱱᱟᱜ ᱜᱚᱦᱟ ᱟᱵᱚᱭ ᱮᱢ ᱟᱠᱟᱫ ᱵᱚᱱᱟ᱾ ᱡᱩᱫᱤ ᱵᱚᱱ ᱧᱮᱞ ᱞᱮᱠᱷᱟᱡ, ᱵᱟᱭᱵᱮᱞ ᱨᱮ ᱢᱤᱫᱴᱮᱡ ᱟᱹᱰᱤ ᱵᱷᱚᱠᱛᱤ ᱦᱚᱲ ᱛᱟᱦᱮᱸ ᱠᱟᱱᱟ, ᱟᱹᱰᱤ ᱫᱷᱚᱨᱚᱢ ᱦᱚᱲᱮ ᱛᱟᱦᱮᱸ ᱠᱟᱱᱟ᱾ ᱩᱱᱤᱭᱟᱜ ᱧᱩᱛᱩᱢ ᱛᱟᱦᱮᱸ ᱠᱟᱱ ᱛᱟᱭᱟ ᱡᱚᱵ᱾ ᱡᱚᱵ ᱨᱮᱱᱟᱝ ᱯᱩᱛᱷᱤ ᱨᱮ ᱚᱱᱟ 42 ᱦᱟᱹᱴᱤᱧ ᱨᱮ ᱟᱨ 2 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱱᱚᱝᱠᱟᱭ ᱢᱮᱱ ᱮᱫᱟ᱾ ᱱᱚᱸᱰᱮ ᱵᱚᱱ ᱚᱴᱟᱜ ᱫᱟᱲᱮᱭᱟᱜᱼᱟ, ᱡᱩᱫᱤ ᱟᱵᱚ ᱴᱷᱮᱡ ᱵᱟᱭᱵᱮᱞ ᱢᱮᱱᱟᱜ ᱠᱷᱟᱡ᱾ ᱡᱚᱵ ᱨᱮᱱᱟᱝ 42 ᱦᱟᱹᱴᱤᱧ ᱨᱮ, ᱢᱮᱛᱟᱜ ᱢᱮ 42 ᱦᱟᱹᱴᱤᱧ ᱟᱨ ᱚᱱᱟ ᱨᱮᱱᱟᱜ ᱵᱟᱨᱭᱟ ᱠᱟᱹᱞᱤ ᱨᱮ, ᱵᱟᱨ ᱠᱟᱹᱞᱤ ᱨᱮ, ᱫᱚᱥᱟᱨ ᱠᱟᱹᱞᱤ ᱨᱮ, ᱫᱩᱥᱨᱟ ᱯᱚᱫ᱾ ᱵᱟᱰᱟᱭ ᱜᱤᱭᱟᱹᱧ ᱥᱟᱱᱟᱢᱟᱜ ᱮᱢ ᱫᱟᱲᱮᱭᱟᱜ ᱠᱟᱱᱟ᱾ ᱟᱢᱟᱜ ᱚᱠᱟ ᱦᱩᱫᱤᱥ ᱦᱚᱸ ᱵᱟᱝ ᱟᱠᱚᱴᱚᱜ ᱠᱟᱱᱟ᱾ ᱢᱮᱛᱟᱜ ᱢᱮ, ᱡᱚᱵ ᱫᱚ ᱟᱹᱰᱤ ᱢᱚᱡᱽ ᱛᱮ ᱟᱴᱠᱟᱨ ᱧᱟᱢ ᱞᱮᱫᱟᱭ ᱟᱨᱮ ᱞᱟᱹᱭ ᱟᱵᱚᱱ ᱠᱟᱱᱟ ᱡᱮ ᱩᱱᱤᱭᱟᱜ ᱯᱟᱨᱥᱚᱱᱟᱞ ᱮᱠᱥᱯᱤᱨᱤᱭᱮᱱᱥ ᱫᱚ ᱪᱮᱫ ᱛᱟᱦᱮᱸ ᱠᱟᱱᱟ? ᱩᱱᱤ ᱟᱡ ᱫᱚ ᱪᱮᱫ ᱞᱮᱠᱟᱛᱮ ᱤᱥᱥᱚᱨᱮ ᱵᱟᱰᱟᱭ ᱠᱟᱫᱮ ᱛᱟᱦᱮᱱᱟ? ᱢᱮᱱᱫᱟᱭ, "ᱵᱟᱰᱟᱭ ᱜᱤᱭᱟᱹᱧ ᱯᱨᱚᱵᱷᱩ, ᱤᱥᱥᱚᱨ ᱟᱢᱤᱧ ᱵᱟᱰᱟᱭ ᱠᱟᱜ ᱢᱮᱭᱟ, ᱥᱟᱱᱟᱢᱟᱜ ᱮᱢ ᱫᱟᱲᱮᱭᱟᱜ ᱠᱟᱱᱟ᱾" ᱪᱮᱫᱟᱜ ᱵᱟᱭ ᱫᱟᱲᱮᱭᱟᱜᱼᱟ? ᱫᱷᱟᱹᱨᱛᱤᱭ ᱥᱤᱨᱡᱟᱹᱣ ᱠᱮᱫᱟᱭ, ᱫᱷᱟᱹᱨᱛᱤ ᱨᱮᱱ ᱢᱟᱱᱣᱟ ᱠᱚ ᱥᱤᱨᱡᱟᱹᱣ ᱠᱮᱫ ᱠᱚᱣᱟ, ᱫᱷᱟᱹᱨᱛᱤ ᱨᱮ ᱛᱤᱱᱟᱹᱜ ᱡᱤᱱᱤᱥ ᱵᱚᱱ ᱧᱮᱞᱮᱫ ᱠᱟᱱᱟ, ᱚᱠᱟᱴᱟᱜ ᱛᱮ ᱱᱚᱣᱟ ᱫᱷᱟᱹᱨᱛᱤ ᱨᱮᱱ ᱦᱚᱲ ᱟᱭᱢᱟ ᱞᱮᱠᱟᱱᱟᱜ ᱡᱤᱱᱤᱥ ᱠᱚ ᱵᱮᱱᱟᱣ ᱫᱟᱲᱮᱭᱟᱜ ᱠᱟᱱᱟ, ᱨᱟᱱ ᱠᱚ ᱵᱮᱱᱟᱣ ᱮᱫᱟ, ᱥᱚᱱᱟ, ᱨᱩᱯᱟᱹ, ᱟᱭᱢᱟ ᱞᱮᱠᱟᱱ ᱡᱤᱱᱤᱥ ᱠᱚ ᱵᱮᱱᱟᱣ ᱫᱟᱲᱮᱭᱟᱜ ᱠᱟᱱᱟ᱾ ᱩᱱᱤ ᱪᱮᱫᱟᱜ ᱵᱟᱭ ᱫᱟᱲᱮᱭᱟᱜᱼᱟ? ᱡᱚᱵᱟᱜ ᱱᱚᱣᱟ ᱦᱩᱫᱤᱥ ᱛᱟᱦᱮᱸ ᱠᱟᱱᱟ᱾ ᱟᱨ ᱢᱮᱱ ᱠᱮᱫᱟᱭ, "ᱵᱟᱰᱟᱭ ᱜᱤᱭᱟᱹᱧ, ᱥᱟᱱᱟᱢᱟᱜ ᱮᱢ ᱫᱟᱲᱮᱭᱟᱜ ᱠᱟᱱᱟ, ᱟᱢᱟᱜ ᱚᱠᱟ ᱦᱩᱫᱤᱥ ᱦᱚᱸ ᱵᱟᱝ ᱟᱠᱚᱴᱚᱜ ᱠᱟᱱᱟ, ᱟᱢᱟᱜ ᱦᱩᱫᱤᱥ ᱦᱚᱸ ᱵᱟᱝ ᱟᱠᱚᱴᱚᱜ ᱠᱟᱱᱟ᱾" ᱞᱩᱠᱮ ᱚᱞ ᱠᱟᱫ ᱵᱷᱟᱜᱮ ᱥᱚᱢᱵᱟᱫ, ᱱᱟᱣᱟ ᱱᱤᱭᱚᱢ ᱨᱮᱦᱚᱸ ᱢᱤᱫᱴᱮᱡ ᱟᱹᱰᱤ ᱢᱚᱡᱽ ᱠᱟᱛᱷᱟ ᱚᱞ ᱟᱠᱟᱱᱟ᱾ ᱞᱩᱠᱮ ᱚᱞ ᱠᱟᱫ ᱵᱷᱟᱜᱮ ᱥᱚᱢᱵᱟᱫ, ᱚᱱᱟ ᱯᱟᱹᱦᱤᱞ ᱦᱟᱹᱴᱤᱧ ᱨᱮᱭᱟᱜ 37 ᱠᱟᱹᱞᱤ ᱨᱮ ᱦᱚᱸ ᱟᱹᱰᱤ ᱢᱚᱡᱽ ᱠᱟᱛᱷᱟ ᱚᱞ ᱠᱟᱱᱟ᱾ ᱟᱨ ᱱᱚᱰᱮ ᱱᱚᱝᱠᱟ ᱚᱞ ᱠᱟᱱᱟ, "ᱮᱱᱛᱮ ᱤᱥᱚᱨᱟᱜ ᱡᱟᱦᱟᱱ ᱠᱟᱛᱷᱟ ᱜᱮ ᱵᱤᱱ ᱫᱟᱲᱮᱭᱟᱱᱟᱜ ᱫᱚ ᱵᱟᱝ ᱦᱩᱭᱩᱜᱼᱟ᱾ ᱮᱱᱛᱮ ᱤᱥᱚᱨᱟᱜ ᱡᱟᱦᱟᱱ ᱠᱟᱛᱷᱟ ᱜᱮ ᱵᱤᱱ ᱫᱟᱲᱮᱭᱟᱱᱟᱜ ᱫᱚ ᱵᱟᱝ ᱦᱩᱭᱩᱜᱼᱟ᱾" ᱚᱠᱟᱴᱟᱜ ᱠᱟᱛᱷᱟ ᱛᱮ ᱤᱥᱚᱨ ᱫᱚ ᱱᱚᱣᱟ ᱫᱷᱟᱹᱨᱛᱤᱭᱮ ᱥᱤᱨᱡᱟᱹᱣ ᱠᱮᱫᱟ, ᱩᱱᱤ ᱯᱨᱚᱵᱷᱩ ᱟᱭᱟᱜ ᱠᱟᱛᱷᱟ ᱨᱮ, ᱤᱥᱚᱨᱟᱜ ᱦᱩᱠᱩᱢ ᱨᱮ, ᱚᱠᱟᱴᱟᱜ ᱵᱟᱭᱵᱚᱞ ᱵᱚᱱ ᱢᱮᱛᱟᱜ ᱠᱟᱱ, ᱤᱥᱚᱨᱟᱜ ᱠᱟᱛᱷᱟ ᱛᱤᱨᱮᱵᱚᱱ ᱯᱟᱲᱦᱟᱣᱮᱫ ᱠᱟᱱᱟ, ᱱᱚᱣᱟ ᱠᱟᱛᱷᱟ ᱨᱮ ᱚᱠᱟ ᱠᱚ ᱡᱤᱱᱤᱥ ᱩᱱᱤ ᱨᱚᱲ ᱠᱟᱫᱟᱭ, ᱩᱱᱤ ᱫᱚ ᱡᱚᱛᱚᱣᱟᱜ ᱯᱩᱨᱟᱹᱣ ᱜᱮᱭᱟ᱾ ᱵᱤᱱ ᱫᱟᱲᱮᱭᱟᱱᱟᱜ ᱫᱚ ᱵᱟᱝ ᱦᱩᱭᱩᱜᱼᱟ᱾ ᱚᱠᱟᱴᱟᱜ ᱨᱚᱲ ᱪᱩᱠᱟᱹᱣ ᱠᱟᱫᱟᱭ, ᱚᱱᱟ ᱫᱚ ᱵᱤᱱ ᱫᱟᱲᱮᱭᱟᱱᱟᱜ ᱫᱚ ᱵᱟᱝ ᱦᱩᱭᱩᱜᱼᱟ᱾ ᱮᱯᱷᱮᱥᱤ ᱠᱚ ᱨᱮᱭᱟᱜ ᱪᱤᱴᱷᱤ, ᱮᱯᱷᱮᱥᱤ ᱠᱚ ᱨᱮᱭᱟᱜ ᱪᱤᱴᱷᱤ, ᱚᱱᱟ ᱛᱮᱥᱟᱨ ᱦᱟᱹᱴᱤᱧ ᱨᱮᱭᱟᱜ 20 ᱠᱟᱹᱞᱤ, ᱯᱮ ᱦᱟᱹᱴᱤᱧ ᱨᱮᱱᱟᱜ 20 ᱠᱟᱹᱞᱤ, ᱮᱯᱷᱮᱥᱤ ᱠᱚ ᱨᱮᱱᱟᱜ ᱪᱤᱴᱷᱤ ᱛᱮᱥᱟᱨ ᱦᱟᱹᱴᱤᱧ 20 ᱠᱟᱹᱞᱤ᱾ ᱱᱚᱰᱮ ᱱᱚᱝᱠᱟ ᱚᱞ ᱠᱟᱱᱟ, ᱤᱥᱥᱚᱨ ᱫᱚᱭ ᱞᱮᱠ ᱜᱮᱭᱟᱭ, ᱟᱹᱰᱤ ᱢᱚᱡᱽ ᱛᱮ ᱱᱚᱰᱮ ᱟᱵᱚᱭ ᱵᱩᱡᱷᱟᱹᱣ ᱦᱚᱪᱚ ᱵᱚᱱ ᱠᱟᱱᱟ᱾ ᱱᱚᱰᱮ ᱵᱚᱱ ᱯᱟᱲᱦᱟᱣ ᱞᱮᱠᱷᱟᱡ ᱱᱚᱝᱠᱟ ᱚᱞ ᱠᱟᱱᱟ, ᱟᱫᱚ ᱩᱱᱤᱭᱟᱜ ᱜᱮ ᱴᱷᱚᱱᱚᱠ ᱦᱩᱭᱩᱜ ᱛᱟᱭ ᱢᱟ᱾ ᱚᱠᱚᱭᱟᱜ? ᱥᱮᱨᱢᱟ ᱨᱮ ᱢᱮᱱᱟᱭ ᱩᱱᱤ ᱵᱟᱵᱟᱣᱟᱜ᱾ ᱚᱱᱮ ᱩᱱᱤ ᱟᱵᱚ ᱵᱚᱱ ᱠᱚᱭ ᱟᱨ ᱵᱚᱱ ᱵᱩᱡᱷᱟᱹᱣᱮᱫ ᱠᱟᱱ ᱥᱟᱱᱟᱢᱟᱜ ᱠᱷᱚᱱ ᱟᱹᱰᱤ ᱛᱮᱫ ᱵᱟᱹᱲᱛᱤᱭᱮ ᱠᱟᱹᱢᱤ ᱫᱟᱲᱮᱭᱟᱜᱼᱟ᱾ ᱟᱵᱚᱨᱮ ᱠᱟᱹᱢᱤ ᱠᱟᱱ ᱫᱟᱲᱮ ᱞᱮᱠᱟ, ᱟᱵᱚᱨᱮᱱ ᱠᱟᱹᱢᱤ ᱠᱟᱱ ᱫᱟᱲᱮ ᱞᱮᱠᱟ᱾ ᱟᱹᱰᱤ ᱦᱟᱦᱟᱲᱟ ᱜᱮᱭᱟ᱾ ᱱᱚᱣᱟ ᱠᱚ ᱠᱟᱛᱷᱟ ᱛᱮ ᱚᱠᱟᱴᱟᱜ ᱩᱫᱟᱦᱚᱨᱚᱱ ᱵᱚᱱ ᱧᱮᱞ ᱠᱮᱫᱟ, ᱱᱚᱣᱟ ᱠᱚ ᱠᱟᱛᱷᱟ ᱛᱮ ᱱᱚᱣᱟ ᱵᱟᱰᱟᱭ ᱧᱟᱢᱚᱜ ᱠᱟᱱᱟ ᱡᱮ ᱤᱥᱥᱚᱨ ᱫᱚᱭ ᱞᱮᱠ ᱜᱮᱭᱟᱭ ᱟᱡ ᱨᱮᱱ ᱜᱤᱫᱽᱨᱟᱹᱣᱟᱜ ᱡᱟᱹᱨᱩᱲᱟᱜ ᱠᱚ ᱠᱩᱞᱟᱹᱣ ᱟᱨ ᱟᱱᱴᱟᱣ ᱞᱟᱹᱜᱤᱫ ᱛᱮ᱾ ᱯᱟᱹᱦᱤᱞ ᱡᱤᱱᱤᱥ ᱵᱚᱱ ᱧᱮᱞ ᱠᱮᱫᱟ ᱡᱮ ᱛᱤᱨᱮ ᱵᱚᱱ ᱢᱮᱱᱫᱟ ᱡᱮ ᱤᱧ ᱫᱚᱧ ᱤᱥᱥᱚᱨ ᱤᱧ ᱢᱮᱛᱟᱭ ᱠᱟᱱᱟ ᱡᱮ ᱩᱱᱤ ᱨᱮᱜᱮᱧ ᱰᱤᱯᱮᱱᱰ ᱠᱟᱱᱟ, ᱩᱱᱤ ᱨᱮᱜᱮᱧ ᱱᱤᱨᱵᱷᱚᱨ ᱠᱟᱱᱟ᱾ ᱟᱫᱚ ᱪᱤᱠᱟᱹᱛᱤᱧ ᱱᱤᱨᱵᱷᱚᱨ? ᱤᱧᱟᱹᱜ ᱱᱤᱨᱵᱷᱚᱨᱛᱟ ᱫᱚ ᱪᱮᱫ ᱨᱮ ᱦᱮᱱᱟᱜᱼᱟ? ᱤᱧᱟᱹᱜ ᱤᱥᱥᱚᱨ ᱨᱮ ᱚᱠᱟᱴᱟᱜ ᱵᱷᱚᱨᱥᱟ ᱦᱮᱱᱟᱜᱼᱟ, ᱚᱱᱟ ᱫᱚ ᱪᱤᱠᱟᱹᱛᱮ ᱦᱩᱭ ᱫᱟᱲᱮᱭᱟᱜᱼᱟ? ᱮᱱᱛᱮ ᱤᱧ ᱫᱚᱧ ᱯᱟᱹᱛᱭᱟᱹᱜ ᱠᱟᱱᱟ᱾ ᱯᱟᱹᱦᱤᱞ ᱡᱤᱱᱤᱥ ᱪᱮᱫ ᱨᱮᱧ ᱯᱟᱹᱛᱭᱟᱹᱜ ᱠᱟᱱᱟ? ᱤᱥᱥᱚᱨᱟᱜ ᱫᱟᱲᱮ ᱨᱮᱧ ᱯᱟᱹᱛᱭᱟᱹᱜ ᱠᱟᱱᱟ᱾ ᱫᱚᱥᱟᱨᱟᱜ ᱡᱤᱱᱤᱥ, ᱮᱠᱮᱱ ᱤᱥᱥᱚᱨᱟᱜ ᱫᱟᱲᱮ ᱢᱚᱛᱚ ᱫᱚ ᱵᱟᱝ, ᱢᱮᱱᱠᱷᱟᱱ ᱤᱥᱥᱚᱨᱟᱜ ᱚᱠᱟᱴᱟᱜ ᱜᱚᱜ ᱠᱟᱛᱷᱟ ᱠᱟᱱᱟ, ᱤᱥᱥᱚᱨᱟᱜ ᱯᱨᱚᱛᱤᱜᱽᱜᱟ ᱨᱮᱦᱚᱸᱧ ᱯᱟᱹᱛᱭᱟᱹᱜ ᱠᱟᱱᱟ᱾ ᱚᱱᱟ ᱫᱚᱥᱟᱨᱟᱜ ᱡᱤᱱᱤᱥ ᱠᱟᱱᱟ᱾ ᱤᱥᱥᱚᱨᱟᱜ ᱯᱨᱚᱛᱤᱜᱽᱜᱟ ᱨᱮ, ᱤᱥᱥᱚᱨᱟᱜ ᱜᱚᱜ ᱠᱟᱛᱷᱟ ᱨᱮᱧ ᱯᱟᱹᱛᱭᱟᱹᱜ ᱠᱟᱱᱟ᱾ ᱛᱤᱨᱮᱵᱚᱱ ᱧᱮᱞ ᱞᱮᱠᱷᱟᱡ, ᱱᱚᱣᱟ ᱠᱚᱭ ᱡᱚᱝ ᱠᱟᱛᱮ, ᱱᱚᱣᱟ ᱨᱚᱲ ᱠᱟᱛᱮ, ᱟᱞᱮᱭᱟᱜ ᱡᱟᱹᱨᱩᱲᱟᱜ ᱡᱚᱢᱟᱜ ᱛᱤᱦᱤᱧ ᱮᱢᱟᱞᱮᱢ, ᱱᱚᱣᱟ ᱨᱚᱲ ᱨᱮ ᱡᱩᱫᱤ ᱵᱚᱱ ᱧᱮᱞ ᱞᱮᱠᱷᱟᱡ, ᱱᱚᱣᱟ ᱠᱚᱭ ᱡᱚᱝ ᱨᱮ, ᱱᱚᱣᱟ ᱨᱚᱲ ᱡᱚᱠᱷᱮᱡ, ᱱᱚᱣᱟ ᱠᱚᱭ ᱡᱚᱝ ᱠᱟᱛᱮ ᱤᱥᱥᱚᱨᱟᱜ ᱚᱠᱟᱴᱟᱜ ᱯᱨᱚᱛᱤᱜᱽᱜᱟ ᱦᱮᱱᱟᱜᱼᱟ, ᱚᱱᱟ ᱜᱚᱜ ᱠᱟᱛᱷᱟ ᱦᱮᱱᱟᱜᱼᱟ, ᱚᱱᱟ ᱵᱟᱵᱚᱛ ᱨᱮᱦᱚᱸ ᱵᱚᱱ ᱞᱟᱹᱭ ᱥᱚᱫᱚᱨᱮᱫ ᱠᱟᱱᱟ, ᱚᱱᱟ ᱵᱟᱵᱚᱛ ᱛᱮᱦᱚᱸ ᱵᱚᱱ ᱜᱚᱦᱟ ᱵᱚᱱ ᱮᱢ ᱮᱫᱟ᱾ ᱮᱠᱮᱱ ᱤᱧᱟᱹᱜ ᱯᱟᱹᱛᱭᱟᱹᱣ ᱦᱮᱱᱟᱜᱼᱟ ᱟᱢᱟᱜ ᱫᱟᱲᱮ ᱨᱮᱱᱟᱜ ᱠᱟᱹᱢᱤ ᱨᱮ, ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱟᱢᱟᱜ ᱚᱠᱟᱴᱟᱜ ᱜᱚᱜ ᱠᱟᱛᱷᱟ ᱦᱮᱱᱟᱜᱼᱟ, ᱚᱠᱟᱴᱟᱜ ᱟᱢᱮᱢ ᱨᱚᱲ ᱪᱟᱞᱟᱣ ᱟᱠᱟᱫ ᱟᱨᱮᱢ ᱢᱮᱱ ᱟᱠᱟᱫᱟ ᱟᱢ ᱞᱟᱹᱜᱤᱫ ᱛᱮ ᱱᱚᱣᱟ ᱦᱩᱭᱩᱜᱼᱟ, ᱚᱱᱟ ᱯᱨᱚᱛᱤᱜᱽᱜᱟ ᱨᱮ ᱦᱚᱸ ᱤᱧᱟᱹᱜ ᱯᱟᱹᱛᱭᱟᱹᱣ ᱦᱮᱱᱟᱜᱼᱟ᱾ ᱩᱱᱤᱭᱟᱜ ᱯᱨᱚᱛᱤᱜᱽᱜᱟ ᱨᱮ, ᱩᱱᱤᱭᱟᱜ ᱜᱚᱜ ᱠᱟᱛᱷᱟ ᱨᱮ ᱤᱧᱟᱹᱜ ᱯᱟᱹᱛᱭᱟᱹᱣ ᱤᱧ ᱯᱟᱹᱛᱭᱟᱹᱜ ᱠᱟᱱᱟ, ᱚᱱᱟ ᱡᱤᱱᱤᱥ ᱦᱚᱸᱵᱚᱱ ᱥᱚᱫᱚᱨᱮᱫ ᱠᱟᱱᱟ᱾ ᱛᱤᱨᱮᱵᱚᱱ ᱨᱚᱲ ᱮᱫᱟ, ᱟᱞᱮᱭᱟᱜ ᱡᱟᱹᱨᱩᱲ ᱡᱚᱢᱟᱜ ᱛᱤᱦᱤᱧ ᱮᱢᱟᱞᱮᱢ᱾ ᱤᱥᱚᱨᱟᱜ ᱜᱚᱜ ᱠᱟᱛᱷᱟ ᱟᱡ ᱨᱮᱱ ᱜᱤᱫᱽᱨᱟᱹ ᱠᱚ ᱞᱟᱹᱜᱤᱫ ᱜᱮ ᱫᱚᱦᱚ ᱟᱠᱟᱱᱟ ᱟᱨ ᱯᱩᱨᱟᱹ ᱜᱮ ᱦᱩᱭᱩᱜᱼᱟ᱾ ᱟᱭᱟᱜ ᱥᱚᱢᱚᱭ ᱨᱮ ᱚᱱᱟ ᱫᱚ ᱯᱩᱨᱟᱹᱜ ᱜᱮᱭᱟ᱾ ᱢᱤᱫ ᱵᱟᱨ ᱠᱟᱛᱷᱟ ᱵᱚᱱ ᱧᱮᱞᱟ, ᱚᱠᱟᱴᱟᱜ ᱛᱮ ᱟᱹᱰᱤ ᱥᱟᱯᱷᱟ ᱥᱟᱹᱯᱷᱤ ᱵᱚᱱ ᱵᱩᱡᱷᱟᱹᱣ ᱫᱟᱲᱮᱭᱟᱜᱼᱟ᱾ ᱥᱮᱨᱮᱧ ᱠᱚ ᱨᱮᱭᱟᱜ ᱯᱩᱛᱷᱤ, ᱚᱱᱟ 37 ᱦᱟᱹᱴᱤᱧ, ᱥᱮᱨᱮᱧ ᱠᱚ ᱨᱮᱭᱟᱜ ᱯᱩᱛᱷᱤ, ᱚᱱᱟ ᱨᱮᱭᱟᱜ 37 ᱦᱟᱹᱴᱤᱧ, ᱟᱨ ᱚᱱᱟ ᱨᱮᱱᱟᱜ 25 ᱠᱟᱹᱞᱤ, 37 ᱦᱟᱹᱴᱤᱧ ᱟᱨ 25 ᱠᱟᱹᱞᱤ᱾ ᱱᱚᱰᱮ ᱱᱚᱝᱠᱟ ᱚᱞ ᱠᱟᱱᱟ, ᱡᱩᱣᱟᱹᱱᱤᱧ ᱛᱟᱦᱮᱸ ᱠᱟᱱᱟ ᱟᱨ ᱱᱤᱛᱚᱜ ᱫᱚᱧ ᱦᱟᱲᱟᱢᱮᱱᱟ᱾ ᱱᱚᱰᱮ ᱚᱠᱚᱭ ᱰᱮᱵᱷᱤᱰ ᱠᱟᱱᱟᱭ, ᱚᱠᱚᱭ ᱫᱟᱣᱩᱫ ᱨᱟᱡᱟ ᱠᱟᱱᱟᱭ, ᱩᱱᱤ ᱨᱟᱡᱟ ᱟᱭᱟᱜ ᱡᱤᱭᱚᱱ ᱨᱮᱭᱟᱜ ᱛᱤᱨᱮ ᱦᱟᱲᱟᱢᱚᱜ ᱠᱟᱱᱟᱭ, ᱛᱤᱨᱮ ᱦᱟᱲᱟᱢᱚᱜ ᱥᱮᱫ ᱢᱚᱦᱰᱟᱣ ᱠᱟᱱᱟᱭ, ᱱᱤᱛᱚᱜ ᱫᱚ ᱩᱱᱤ ᱫᱚ ᱡᱩᱣᱟᱹᱱ ᱨᱮᱭᱟᱜ ᱚᱠᱟᱴᱟᱜ ᱫᱟᱲᱮ ᱛᱟᱦᱮᱸ ᱠᱟᱱ ᱛᱟᱭᱟ, ᱚᱱᱟ ᱠᱚᱫᱚ ᱪᱟᱵᱟᱣ ᱠᱟᱱ ᱛᱟᱭᱟ᱾ ᱟᱨ ᱩᱱᱤ ᱫᱚ ᱟᱹᱰᱤ ᱠᱟᱹᱴᱤᱡ ᱨᱮ ᱤᱥᱥᱚᱨᱮ ᱵᱟᱰᱟᱭ ᱠᱟᱫᱮ ᱛᱟᱦᱮᱸ ᱠᱟᱱᱟ, ᱥᱮ ᱤᱥᱥᱚᱨ ᱞᱟᱹᱜᱤᱫ ᱛᱮ ᱟᱭᱟᱜ ᱡᱤᱭᱚᱱᱮ ᱠᱷᱮᱢᱟᱣ ᱞᱮᱫᱟᱭ ᱟᱨ ᱤᱥᱥᱚᱨᱟᱜ ᱥᱟᱱᱟ ᱨᱮᱜᱮ ᱩᱱᱤ ᱫᱚ ᱡᱟᱣᱜᱮ ᱛᱟᱲᱟᱢ ᱤᱫᱤ ᱠᱮᱫᱟᱭ᱾ ᱟᱫᱚ ᱩᱱᱤ ᱫᱚ ᱪᱮᱫ ᱨᱚᱲ ᱫᱟᱭ ᱱᱚᱰᱮ? ᱟᱹᱰᱤ ᱫᱟᱢᱟᱱᱟᱜ ᱠᱟᱛᱷᱟ ᱨᱚᱲ ᱫᱟᱭ, ᱟᱨ ᱚᱠᱟᱴᱟᱜ ᱫᱚ ᱟᱵᱚ ᱞᱟᱹᱜᱤᱫ ᱛᱮ ᱟᱹᱰᱤ ᱫᱟᱢᱟᱱᱟᱜ ᱠᱟᱛᱷᱟ ᱦᱩᱭᱩᱜᱼᱟ᱾ ᱮᱱᱛᱮ ᱤᱥᱥᱚᱨ ᱚᱠᱟᱴᱟᱜ ᱜᱚᱜ ᱠᱟᱛᱷᱟ ᱨᱚᱲ ᱠᱟᱫᱟᱭ, ᱚᱱᱟ ᱨᱮᱭᱟᱜ ᱟᱴᱠᱟᱨ ᱫᱚ, ᱚᱱᱟ ᱨᱮᱭᱟᱜ ᱯᱚᱡᱤᱴᱤᱵᱷ ᱚᱠᱟᱴᱟᱜ ᱫᱟᱲᱮ ᱛᱮᱫ ᱠᱟᱱᱟ, ᱚᱱᱟ ᱫᱚ ᱤᱥᱥᱚᱨ ᱨᱮᱱ ᱦᱚᱲ ᱠᱚ ᱡᱤᱭᱚᱱ ᱨᱮᱵᱚᱱ ᱧᱮᱞ ᱫᱟᱲᱮᱭᱟᱜᱼᱟ᱾ ᱟᱨ ᱩᱱᱠᱩᱣᱟᱜ ᱨᱚᱲ ᱛᱮ, ᱩᱱᱠᱩᱣᱟᱜ ᱟᱴᱠᱟᱨ ᱛᱮ, ᱩᱱᱠᱩᱣᱟᱜ ᱮᱠᱥᱯᱤᱨᱤᱭᱮᱱᱥ ᱛᱮ ᱟᱵᱚ ᱵᱚᱱ ᱪᱮᱫ ᱫᱟᱲᱮᱭᱟᱜᱼᱟ᱾ ᱱᱚᱰᱮ ᱢᱮᱱᱫᱟᱭ, ᱡᱩᱣᱟᱹᱱᱤᱧ ᱛᱟᱦᱮᱸ ᱠᱟᱱᱟ, ᱡᱩᱣᱟᱹᱱᱤᱧ ᱛᱟᱦᱮᱸ ᱠᱟᱱᱟ ᱟᱨ ᱱᱤᱛᱚᱜ ᱫᱚᱧ ᱦᱟᱲᱟᱢᱮᱱᱟ᱾ ᱟᱹᱰᱤ ᱞᱟᱢᱵᱟ ᱥᱚᱢᱚᱭᱮ ᱛᱟᱹᱭ ᱠᱟᱫᱟ᱾ ᱢᱮᱱᱠᱷᱟᱱ ᱫᱷᱚᱨᱚᱢ ᱦᱚᱲ ᱫᱚ ᱵᱟᱹᱜᱤ ᱜᱤᱰᱤ ᱟᱠᱟᱣᱟᱫ ᱠᱚ ᱵᱟᱹᱧ ᱧᱮᱞ ᱟᱠᱟᱫ ᱠᱚᱣᱟ᱾ ᱤᱥᱥᱚᱨ ᱨᱮᱱ ᱦᱚᱲ ᱜᱮ ᱫᱷᱚᱨᱚᱢ ᱦᱚᱲ᱾ ᱫᱷᱚᱨᱚᱢ ᱦᱚᱲ ᱫᱚ ᱚᱠᱚᱭ ᱠᱟᱱᱟ ᱠᱚ? ᱫᱷᱚᱨᱚᱢ ᱦᱚᱲ ᱫᱚ ᱚᱠᱚᱭ ᱫᱚ ᱤᱥᱥᱚᱨᱟᱜ ᱥᱟᱱᱟ ᱜᱮ ᱯᱩᱨᱟᱹᱣ ᱞᱟᱹᱜᱤᱫ ᱛᱮ ᱡᱟᱣ ᱜᱮᱠᱚ ᱠᱩᱨᱩᱢᱩᱴᱩᱭᱟ᱾ ᱤᱥᱥᱚᱨᱟᱜ ᱪᱮᱫ ᱥᱟᱱᱟᱭᱮᱫᱮ ᱠᱟᱱᱟ, ᱪᱮᱫ ᱪᱤᱠᱟ ᱥᱟᱱᱟᱭᱮᱫᱮ ᱠᱟᱱᱟ, ᱚᱱᱟ ᱞᱟᱹᱜᱤᱫ ᱛᱮ ᱡᱟᱣ ᱜᱮᱠᱚ ᱠᱩᱨᱩᱢᱩᱴᱩᱭᱟ᱾ ᱟᱨ ᱢᱮᱱᱫᱟᱭ, ᱚᱠᱚᱭ ᱤᱥᱥᱚᱨ ᱨᱮᱱ ᱦᱚᱲ ᱠᱟᱱᱟ ᱠᱚ, ᱚᱠᱚᱭ ᱫᱷᱚᱨᱚᱢ ᱦᱚᱲ ᱠᱟᱱᱟ ᱠᱚ, ᱩᱱᱠᱩ ᱫᱚ ᱵᱟᱹᱧ ᱧᱮᱞ ᱠᱟᱜ ᱠᱚᱣᱟ ᱡᱮ ᱤᱥᱥᱚᱨ ᱩᱱᱠᱩᱭ ᱵᱟᱹᱜᱤ ᱜᱤᱰᱤ ᱟᱠᱟᱫ ᱠᱚᱣᱟ᱾ ᱟᱨ ᱞᱟᱦᱟ ᱥᱮᱫ ᱢᱮᱱᱫᱟ, ᱟᱨ ᱵᱟᱝ ᱫᱚ ᱩᱱᱠᱩ ᱨᱮᱱ ᱵᱚᱸᱥ ᱜᱮ ᱢᱟᱹᱱᱰᱤ ᱠᱚᱠᱚᱭ ᱠᱟᱱ᱾ ᱚᱠᱚᱭ ᱵᱷᱤᱠ ᱠᱚ ᱠᱚᱭ ᱵᱟᱲᱟᱭᱟ, ᱠᱚᱠᱚᱭ ᱦᱚᱲ, ᱦᱮᱸ? ᱵᱟᱹᱴᱤ ᱥᱟᱵ ᱠᱟᱛᱮ ᱫᱚᱠᱟᱱ ᱫᱚᱠᱟᱱ ᱠᱚ ᱫᱟᱬᱟ ᱵᱟᱲᱟᱭᱟ, ᱥᱮ ᱚᱱᱠᱟ ᱠᱚ ᱧᱮᱞᱚᱜᱼᱟ, ᱛᱤᱥ ᱠᱷᱚᱱ ᱪᱚ ᱫᱟᱠᱟ ᱵᱟᱠᱚ ᱧᱟᱢ ᱠᱟᱫᱟ, ᱠᱤᱪᱨᱤᱡ ᱠᱚ ᱚᱲᱮᱡ ᱜᱮ ᱛᱟᱦᱮᱱ ᱛᱟᱠᱚᱣᱟ, ᱟᱹᱰᱤ ᱵᱷᱤᱠᱷᱟᱨᱤ ᱚᱠᱚᱭ ᱫᱚ ᱢᱮᱱ ᱫᱟᱲᱮᱭᱟᱜᱼᱟ, ᱢᱟᱹᱱᱰᱤ ᱠᱚᱠᱚᱭ ᱠᱟᱱ ᱞᱮᱠᱟ ᱫᱚ ᱵᱟᱹᱧ ᱧᱮᱞ ᱠᱟᱜ ᱠᱚᱣᱟ᱾ ᱫᱷᱚᱨᱚᱢ ᱦᱚᱲ ᱫᱚ ᱛᱤᱥ ᱨᱮᱜᱮ ᱚᱱᱟ ᱫᱚᱥᱟ ᱨᱮᱫᱚ ᱵᱟᱠᱚ ᱪᱟᱞᱟᱜᱼᱟ᱾ ᱮᱱᱛᱮ ᱪᱮᱫᱟᱜ? ᱤᱥᱥᱚᱨ ᱫᱚ ᱟᱡ ᱨᱮᱱ ᱜᱤᱫᱽᱨᱟᱹ, ᱟᱡ ᱨᱮᱱ ᱦᱚᱲ ᱠᱚᱫᱚ ᱪᱤᱱᱛᱟᱹ ᱟᱠᱚᱣᱟ, ᱩᱱᱠᱩᱣᱟᱜ ᱡᱟᱹᱨᱩᱲᱟᱜ ᱠᱚ ᱠᱩᱞᱟᱹᱣ ᱟᱨ ᱟᱱᱴᱟᱣᱮᱫ ᱠᱟᱱᱟ᱾ ᱟᱨ ᱚᱱᱟ ᱤᱭᱟᱹᱛᱮ ᱟᱵᱚ ᱫᱚ ᱯᱟᱹᱛᱭᱟᱹᱣ ᱦᱩᱭᱩᱜ ᱛᱟᱵᱚᱱᱟ, ᱟᱵᱚ ᱫᱚ ᱵᱩᱡᱷᱟᱹᱣ ᱦᱩᱭᱩᱜ ᱛᱟᱵᱚᱱᱟ, ᱛᱤᱨᱮᱵᱚᱱ ᱠᱚᱭᱮᱜ ᱠᱟᱱᱟ, ᱤᱥᱥᱚᱨ ᱚᱠᱟᱴᱟᱜ ᱡᱤᱱᱤᱥᱮ ᱢᱮᱱ ᱟᱠᱟᱫᱟ, ᱤᱥᱥᱚᱨ ᱚᱠᱟᱴᱟᱜ ᱜᱚᱜ ᱠᱟᱛᱷᱟᱭ ᱫᱚᱦᱚ ᱟᱠᱟᱫᱟ, ᱚᱱᱟ ᱫᱚ, ᱚᱱᱟᱨᱮ ᱯᱟᱹᱛᱭᱟᱹᱣ ᱦᱩᱭᱩᱜ ᱛᱟᱵᱚᱱᱟ᱾ ᱛᱤᱨᱮᱵᱚᱱ ᱢᱮᱱᱫᱟ, "ᱟᱞᱮᱭᱟᱜ ᱡᱟᱹᱨᱩᱲ ᱡᱚᱢᱟᱜ ᱛᱤᱦᱤᱧ ᱮᱢᱟᱞᱮᱢ", ᱚᱱᱟ ᱡᱤᱱᱤᱥ ᱵᱚᱱ ᱢᱮᱱᱫᱟ ᱡᱮ ᱤᱧ ᱫᱚ ᱯᱩᱨᱟᱹ ᱞᱮᱠᱟᱛᱮ ᱮᱠᱮᱱ ᱟᱢᱟᱜ ᱚᱠᱟᱴᱟᱜ ᱮᱢ ᱨᱚᱲ ᱠᱟᱜ, ᱤᱱᱟᱹ ᱢᱚᱛᱚ ᱨᱮ ᱵᱟᱹᱧ ᱯᱟᱹᱛᱭᱟᱹᱜ ᱠᱟᱱᱟ, ᱢᱮᱱᱠᱷᱟᱱ ᱱᱚᱣᱟᱧ ᱯᱟᱹᱛᱭᱟᱹᱜ ᱠᱟᱱᱟ, ᱟᱢᱟᱜ ᱜᱚᱜ ᱠᱟᱛᱷᱟ ᱚᱠᱟᱴᱟᱜ ᱦᱮᱱᱟᱜᱼᱟ, ᱚᱠᱟᱴᱟᱜ ᱪᱟᱞᱟᱣᱮᱱ ᱫᱤᱱ ᱠᱚᱨᱮ ᱦᱚᱲ ᱠᱚ ᱯᱟᱹᱛᱭᱟᱹᱣ ᱠᱟᱱᱟ, ᱚᱱᱟ ᱨᱮᱦᱚᱧ ᱯᱟᱹᱛᱭᱟᱹᱜ ᱠᱟᱱᱟ᱾ ᱯᱷᱤᱞᱤᱯᱤ ᱠᱚ ᱨᱮᱭᱟᱜ ᱪᱤᱴᱷᱤ, ᱟᱨ ᱢᱤᱫᱴᱮᱡ ᱠᱟᱛᱷᱟ ᱵᱚᱱ ᱧᱮᱞᱟ, ᱯᱷᱤᱞᱤᱯᱤ ᱠᱚ ᱨᱮᱭᱟᱜ ᱪᱤᱴᱷᱤ, ᱚᱱᱟ 4ᱟᱜ ᱦᱟᱹᱴᱤᱧ ᱨᱮᱭᱟᱜ 19 ᱠᱟᱹᱞᱤ᱾ ᱯᱷᱤᱞᱤᱯᱤ ᱠᱚ ᱨᱮᱭᱟᱜ ᱪᱤᱴᱷᱤ, ᱚᱱᱟ 4ᱟᱜ ᱦᱟᱹᱴᱤᱧ ᱨᱮᱱᱟᱜ 19 ᱠᱟᱹᱞᱤ᱾ ᱯᱷᱤᱞᱤᱯᱤ 4:19, 4ᱟᱜ ᱦᱟᱹᱴᱤᱧ ᱨᱮᱱᱟᱜ 19 ᱠᱟᱹᱞᱤ᱾ ᱱᱚᱰᱮ ᱚᱞ ᱠᱟᱱᱟ, "ᱟᱨ ᱤᱧ ᱨᱮᱱ ᱤᱥᱥᱚᱨ ᱫᱚ ᱟᱭᱟᱜ ᱫᱷᱚᱱ ᱞᱮᱠᱟ ᱡᱟᱹᱨᱩᱲᱟᱜ ᱯᱮ ᱠᱟᱱᱟ, ᱥᱟᱱᱟᱢᱟᱜ ᱮ ᱯᱩᱨᱩᱱ ᱛᱟᱯᱮᱭᱟ, ᱴᱷᱚᱱᱚᱠ ᱨᱮ ᱢᱟᱹᱥᱤ ᱡᱤᱥᱩ ᱨᱮᱜᱮ᱾" ᱱᱚᱰᱮ ᱯᱟᱣᱩᱞᱮ ᱱᱚᱣᱟ ᱪᱤᱴᱷᱤ ᱚᱞ ᱫᱟ ᱯᱷᱤᱞᱤᱯᱤ ᱠᱚᱨᱮᱱ ᱢᱟᱱᱰᱮᱨ ᱨᱮᱱ ᱠᱚ ᱞᱟᱹᱜᱤᱫ᱾ ᱟᱨ ᱟᱹᱰᱤ ᱫᱟᱢᱟᱱᱟᱜ ᱠᱟᱛᱷᱟ ᱢᱮᱱ ᱠᱮᱫᱟᱭ, ᱢᱮᱱ ᱠᱮᱫᱟᱭ ᱡᱮ ᱯᱨᱚᱵᱷᱩ ᱫᱚ ᱡᱚᱛᱚᱣᱟᱜ ᱟᱱᱴᱟᱣ ᱜᱮᱭᱟ, ᱡᱚᱛᱚᱣᱟᱜ ᱡᱟᱹᱨᱩᱲᱟᱜ ᱯᱮ ᱠᱟᱱ ᱚᱱᱟ ᱠᱚᱭ ᱠᱩᱞᱟᱹᱣᱟ, ᱥᱟᱱᱟᱢᱟᱜ ᱜᱮ ᱯᱩᱨᱚᱱ ᱛᱟᱯᱮᱭᱟᱭ᱾ ᱟᱨ ᱴᱷᱚᱱᱚᱠ ᱨᱮ, ᱚᱠᱚᱭᱟᱜ ᱴᱷᱚᱱᱚᱠ ᱨᱮ? ᱟᱞᱚᱵᱚᱱ ᱦᱤᱲᱤᱧ ᱢᱟ, ᱢᱟᱹᱥᱤ ᱡᱤᱥᱩ ᱨᱮᱜᱮ᱾ ᱟᱫᱚᱢᱟᱜ ᱡᱤᱱᱤᱥ, ᱟᱫᱚᱢ ᱡᱚᱠᱷᱮᱡ ᱟᱭᱢᱟ ᱡᱤᱱᱤᱥ ᱵᱚᱱ ᱠᱚᱠᱚᱭ ᱠᱟᱱᱟ, ᱟᱭᱢᱟ ᱡᱤᱱᱤᱥ ᱤᱥᱥᱚᱨ ᱴᱷᱮᱱ ᱵᱚᱱ ᱠᱚᱭᱮᱜ ᱠᱟᱱᱟ᱾ ᱪᱮᱫ ᱱᱚᱣᱟ ᱵᱚᱱ ᱜᱩᱱᱟᱹᱱ ᱫᱟ, ᱱᱚᱣᱟ ᱫᱚᱵᱚᱱ ᱦᱩᱫᱤᱥᱮᱫ ᱠᱟᱱ ᱜᱮᱭᱟ ᱡᱮ ᱚᱱᱟ ᱠᱚ ᱡᱤᱱᱤᱥ ᱫᱚ ᱤᱥᱥᱚᱨ ᱨᱮ ᱛᱟᱦᱮᱱ ᱛᱩᱞᱩᱡ ᱤᱧ ᱠᱚᱠᱚᱭ ᱠᱟᱱᱟ, ᱢᱟᱹᱥᱤ ᱨᱮ ᱢᱤᱱᱟᱹᱧᱟ ᱚᱱᱟ ᱤᱭᱟᱹᱛᱮᱧ ᱠᱚᱠᱚᱭ ᱠᱟᱱᱟ, ᱟᱨ ᱢᱟᱹᱥᱤ ᱦᱚᱸ ᱱᱚᱣᱟ ᱜᱮ ᱠᱷᱚᱡᱚᱜ ᱠᱟᱱᱟᱭ, ᱚᱱᱟ ᱤᱭᱟᱹᱛᱮ ᱩᱱᱤ ᱫᱚ ᱠᱩᱞᱟᱹᱣᱫᱤᱧ ᱠᱟᱱᱟᱭ᱾ ᱟᱵᱚ ᱵᱩᱡᱷᱟᱹᱣ ᱦᱩᱭᱩᱜ ᱛᱟᱵᱚᱱᱟ, ᱛᱤᱨᱮᱵᱚᱱ ᱢᱮᱱᱫᱟ ᱟᱞᱮᱭᱟᱜ ᱡᱟᱹᱨᱩᱲ ᱡᱚᱢᱟᱜ ᱛᱤᱦᱤᱧ ᱮᱢᱟᱞᱮᱢ, ᱚᱱᱟᱨᱮ ᱤᱥᱥᱚᱨᱟᱜ ᱚᱠᱟᱴᱟᱜ ᱜᱚᱜ ᱠᱟᱛᱷᱟ ᱠᱟᱱᱟ, ᱚᱱᱟ ᱵᱟᱰᱟᱭ ᱧᱟᱢᱚᱜ ᱠᱟᱱᱟ ᱡᱮ ᱩᱱᱤ ᱫᱚ ᱱᱚᱣᱟ ᱢᱮᱱ ᱠᱟᱫᱟᱭ, ᱥᱟᱱᱟᱢᱟᱜ ᱜᱮ ᱤᱥᱥᱚᱨ ᱫᱚ ᱯᱩᱨᱟᱹᱣ ᱜᱮᱭᱟᱭ᱾ ᱛᱤᱨᱮ ᱢᱟᱹᱥᱤ ᱡᱤᱥᱩ ᱨᱮ ᱡᱩᱫᱤ ᱚᱱᱟ ᱡᱤᱱᱤᱥ ᱵᱚᱱ ᱠᱚᱭᱮᱜ ᱠᱟᱱᱟ ᱥᱮ ᱚᱱᱟ ᱡᱤᱱᱤᱥ ᱵᱚᱱ ᱠᱷᱚᱡᱚᱜ ᱠᱟᱱᱟ᱾ ᱢᱩᱪᱟᱹᱫ ᱨᱮᱵᱚᱱ ᱧᱮᱞ ᱫᱟᱲᱮᱭᱟᱜᱼᱟ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ 6 ᱦᱟᱹᱴᱤᱧ ᱨᱮᱭᱟᱜ 25 ᱠᱟᱹᱞᱤ ᱠᱷᱚᱡ 35 ᱠᱟᱹᱞᱤ ᱦᱟᱹᱵᱤᱡ᱾ ᱛᱩᱨᱩᱭ ᱦᱟᱹᱴᱤᱧ ᱨᱮᱭᱟᱜ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ ᱛᱩᱨᱩᱭ ᱦᱟᱹᱴᱤᱧ ᱨᱮᱭᱟᱜ ᱚᱱᱟ 25 ᱠᱟᱹᱞᱤ ᱠᱷᱚᱡ ᱵᱚᱱ ᱧᱮᱞ ᱫᱟᱲᱮᱭᱟᱜᱼᱟ 34 ᱠᱟᱹᱞᱤ ᱦᱟᱹᱵᱤᱡ᱾ ᱟᱹᱰᱤ ᱫᱟᱢᱟᱱᱟᱜ ᱱᱚᱣᱟ ᱠᱟᱛᱷᱟ ᱠᱟᱱᱟ, ᱟᱨ ᱯᱟᱥᱮᱡ ᱞᱟᱦᱟ ᱦᱚᱸ ᱵᱚᱱ ᱯᱟᱲᱦᱟᱣ ᱵᱟᱲᱟ ᱟᱠᱟᱫᱟ, ᱵᱟᱰᱟᱭ ᱜᱮᱭᱟᱵᱚᱱ᱾ ᱟᱫᱚ ᱢᱤᱫ ᱵᱟᱨ ᱠᱟᱛᱷᱟ ᱱᱚᱰᱮ ᱠᱷᱚᱱ ᱤᱧ ᱯᱟᱲᱦᱟᱣᱮᱫ ᱛᱟᱵᱚᱱᱟ᱾ ᱱᱚᱰᱮ ᱚᱞ ᱠᱟᱱᱟ, "ᱚᱱᱟ ᱤᱭᱟᱹᱛᱮᱧ ᱢᱮᱛᱟ ᱯᱮ ᱠᱟᱱᱟ, ᱟᱯᱮᱭᱟᱜ ᱡᱤᱣᱤ ᱞᱟᱹᱜᱤᱫ ᱟᱞᱚ ᱯᱮ ᱫᱟᱹᱱᱫᱤᱜᱼᱟ, ᱪᱮᱫ ᱯᱮ ᱡᱚᱢᱟ ᱥᱮ ᱪᱮᱫ ᱯᱮ ᱧᱩᱭᱟ, ᱟᱨ ᱟᱯᱮᱭᱟᱜ ᱦᱚᱲᱢᱚ ᱞᱟᱹᱜᱤᱫ ᱦᱚᱸ ᱟᱞᱚ, ᱪᱮᱫ ᱯᱮ ᱦᱚᱨᱚᱜ ᱵᱟᱸᱫᱮᱭᱟ ᱢᱮᱱᱛᱮ᱾ ᱡᱚᱢᱟᱜ ᱠᱷᱚᱱ ᱡᱤᱣᱤ ᱟᱨ ᱦᱚᱨᱚᱜ ᱵᱟᱸᱫᱮᱱᱟᱜ ᱠᱷᱚᱱ ᱦᱚᱲᱢᱚ ᱪᱮᱫ ᱵᱟᱝ ᱢᱟᱨᱟᱝᱟ? ᱪᱚᱴ ᱨᱮᱱ ᱩᱰᱟᱹᱣ ᱠᱚ ᱵᱮᱸᱜᱮᱫ ᱟᱠᱚ ᱯᱮ, ᱵᱟᱠᱚ ᱮᱨᱟ, ᱵᱟᱠᱚ ᱤᱨᱟ, ᱟᱨ ᱢᱩᱨᱟᱹᱭ ᱠᱚᱨᱮ ᱵᱟᱠᱚ ᱥᱚᱡᱚᱱᱟ, ᱮᱱ ᱨᱮᱦᱚᱸ ᱟᱯᱮ ᱨᱮᱱ ᱥᱮᱨᱢᱟ ᱵᱟᱵᱟᱭᱮ ᱩᱥᱩᱞᱮᱫ ᱠᱚᱣᱟ᱾ ᱟᱯᱮ ᱫᱚ ᱩᱱᱠᱩ ᱠᱷᱚᱱ ᱵᱟᱝ ᱫᱚ ᱵᱟᱯᱮ ᱥᱚᱨᱚᱥ? ᱟᱨ ᱟᱯᱮ ᱢᱩᱫᱽᱨᱮ ᱚᱠᱚᱭ ᱦᱚᱲ ᱫᱟᱹᱱᱫᱤ ᱠᱟᱛᱮ ᱟᱭᱟᱜ ᱫᱷᱟᱹᱨᱛᱤ ᱴᱩᱰᱟᱹᱝ ᱫᱤᱱ ᱨᱮ ᱢᱤᱫ ᱨᱤᱯᱤᱫ ᱜᱟᱱ ᱦᱚᱸᱭ ᱡᱩᱴᱩᱡ ᱫᱟᱲᱮᱭᱟᱜᱼᱟ? ᱟᱨ ᱦᱚᱨᱚᱜ ᱵᱟᱸᱫᱮᱱᱟᱜ ᱨᱮᱭᱟᱜ ᱪᱮᱫᱟᱜ ᱯᱮ ᱫᱟᱹᱱᱫᱤᱜ ᱠᱟᱱᱟ? ᱴᱟᱺᱰᱤ ᱨᱮᱭᱟᱜ ᱥᱤᱠᱤᱭᱚᱢ ᱵᱟᱦᱟ ᱟᱹᱨᱤ ᱵᱟᱸᱫᱤᱜ ᱯᱮ, ᱪᱮᱫ ᱞᱮᱠᱟ ᱦᱟᱨᱟᱜ ᱠᱟᱱᱟ᱾ ᱵᱟᱠᱚ ᱠᱷᱟᱴᱟᱜᱼᱟ ᱟᱨ ᱵᱟᱠᱚ ᱛᱟᱠᱚᱣᱟ᱾ ᱮᱱ ᱨᱮᱦᱚᱸ ᱢᱮᱛᱟᱯᱮ ᱠᱟᱱᱟ, ᱟᱭᱟᱜ ᱡᱚᱛᱚ ᱴᱷᱚᱱᱚᱠ ᱨᱮ ᱥᱚᱞᱚᱢᱚᱱ ᱦᱚᱸ ᱱᱚᱣᱟ ᱠᱚ ᱠᱷᱚᱱ ᱢᱤᱫ ᱜᱚᱴᱮᱡ ᱞᱮᱠᱟ ᱵᱟᱭ ᱥᱟᱡᱽ ᱞᱮᱱᱟ᱾ ᱟᱫᱚ ᱛᱮᱦᱮᱧ ᱢᱮᱱᱟᱜ ᱟᱨ ᱜᱟᱯᱟ ᱪᱩᱞᱦᱟᱹ ᱨᱮ ᱠᱷᱟᱫᱽᱞᱮ ᱴᱟᱺᱰᱤ ᱨᱮᱭᱟᱜ ᱜᱷᱟᱥ ᱤᱥᱥᱚᱨ ᱱᱚᱝᱠᱟᱭᱮ ᱥᱟᱡᱮᱫ ᱠᱷᱟᱱ, ᱟᱨ ᱛᱮᱫ ᱜᱮ ᱪᱮᱫ ᱟᱯᱮ ᱫᱚ ᱵᱟᱝ, ᱮ ᱱᱟᱥᱮ ᱱᱟᱥᱮ ᱯᱟᱹᱛᱭᱟᱹᱜ ᱠᱚ? ᱚᱱᱟ ᱤᱭᱟᱹᱛᱮ ᱟᱞᱚᱯᱮ ᱫᱟᱹᱱᱫᱤᱜᱼᱟ, ᱪᱮᱫ ᱞᱮ ᱡᱚᱢᱟ, ᱥᱮ ᱪᱮᱫ ᱞᱮ ᱧᱩᱭᱟ, ᱥᱮ ᱪᱮᱫ ᱞᱮ ᱦᱚᱨᱚᱜᱟ, ᱵᱟᱸᱫᱮᱭᱟ? ᱮᱱᱛᱮ ᱱᱚᱣᱟ ᱠᱚ ᱥᱟᱱᱟᱢ ᱢᱟ ᱵᱚᱸᱜᱟᱱ ᱦᱚᱲ ᱜᱮᱠᱚ ᱧᱟᱢ ᱵᱟᱵᱲᱟᱜ ᱠᱟᱱ᱾ ᱟᱯᱮ ᱨᱮᱱ ᱥᱮᱨᱢᱟ ᱵᱟᱵᱟ ᱫᱚ ᱮᱱᱛᱮᱭᱮ ᱵᱟᱰᱟᱭ ᱜᱮᱭᱟ ᱱᱚᱣᱟ ᱠᱚ ᱥᱟᱱᱟᱢᱟᱜ ᱡᱟᱹᱨᱩᱲᱟᱜ ᱯᱮ ᱠᱟᱱᱟ ᱢᱮᱱᱛᱮ᱾ ᱢᱮᱱᱠᱷᱟᱱ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝ ᱯᱮ, ᱟᱫᱚ ᱱᱚᱣᱟ ᱠᱚ ᱥᱟᱱᱟᱢᱮ ᱮᱢ ᱡᱩᱴᱩᱡ ᱟᱯᱮᱭᱟ᱾ ᱚᱱᱟᱛᱮ ᱜᱟᱯᱟ ᱞᱟᱹᱜᱤᱫ ᱫᱚ ᱟᱞᱚᱯᱮ ᱫᱟᱹᱱᱫᱤᱜᱼᱟ, ᱮᱱᱛᱮ ᱜᱟᱯᱟ ᱫᱤᱱ ᱢᱟ ᱟᱡ ᱨᱮᱭᱟᱜ ᱜᱮ ᱫᱟᱹᱱᱫᱤᱜ᱾ ᱫᱤᱱ ᱛᱮᱫ ᱞᱟᱹᱜᱤᱫ ᱫᱚ ᱮᱱ ᱦᱤᱞᱳᱜ ᱨᱮᱭᱟᱜ ᱦᱟᱨᱚᱱ ᱜᱮ ᱰᱷᱮᱨᱟ᱾ ᱟᱹᱰᱤ ᱢᱚᱡᱽ ᱛᱮ ᱱᱚᱰᱮ ᱚᱞ ᱠᱟᱱᱟ, ᱯᱨᱚᱵᱷᱩ ᱡᱤᱥᱩ ᱢᱟᱹᱥᱤᱭᱮ ᱞᱟᱹᱭ ᱠᱚ ᱠᱟᱱ ᱛᱟᱦᱮᱱᱟ, ᱵᱩᱡᱷᱟᱹᱣ ᱠᱚ ᱠᱟᱱ ᱛᱟᱦᱮᱱᱟ ᱡᱮ ᱱᱚᱣᱟ ᱫᱷᱟᱹᱨᱛᱤ ᱨᱮᱱ ᱦᱚᱲ, ᱚᱠᱚᱭ ᱥᱚᱝᱥᱟᱨ ᱨᱮᱱ ᱦᱚᱲ ᱠᱟᱱᱟ ᱠᱚ, ᱚᱠᱚᱭ ᱫᱚ ᱤᱥᱥᱚᱨ ᱨᱮ ᱵᱟᱠᱚ ᱵᱷᱚᱨᱥᱟ, ᱱᱚᱣᱟ ᱫᱷᱟᱹᱨᱛᱤ ᱨᱮᱱ ᱦᱚᱲ ᱜᱮ ᱚᱱᱟ ᱠᱚ ᱨᱮᱭᱟᱜ ᱫᱚ ᱟᱹᱰᱤ ᱡᱟᱹᱥᱛᱤ ᱠᱚ ᱪᱤᱱᱛᱟᱹᱭᱟ᱾ ᱟᱯᱮ ᱫᱚ ᱟᱞᱚᱯᱮ ᱪᱤᱱᱛᱟᱹᱭᱟ, ᱟᱞᱚᱯᱮ ᱫᱟᱹᱱᱫᱷᱤᱜᱼᱟ᱾ ᱫᱮᱞᱟ ᱟᱫᱚ ᱱᱚᱣᱟ ᱠᱚ ᱠᱟᱛᱷᱟ ᱫᱤᱥᱟᱹ ᱠᱟᱛᱮ ᱤᱥᱥᱚᱨ ᱴᱷᱮᱱ ᱵᱚᱱ ᱥᱩᱨᱩᱜᱼᱟ᱾ ᱮᱱᱛᱮ ᱤᱥᱥᱚᱨ ᱫᱚ ᱟᱵᱚᱭ ᱡᱤᱭᱚᱱᱮ ᱮᱢ ᱠᱟᱜ ᱵᱚᱱᱟ᱾ ᱟᱨ ᱛᱤᱨᱮᱵᱚᱱ ᱢᱮᱱᱫᱟ, ᱟᱞᱮᱭᱟᱜ ᱡᱟᱹᱨᱩᱲᱟᱜ, ᱡᱟᱹᱨᱩᱲ ᱡᱚᱢᱟᱜ ᱛᱮᱦᱮᱧ ᱮᱢᱟᱞᱮᱢ, ᱵᱚᱱ ᱪᱮᱫ ᱠᱮᱫᱟ ᱡᱮ ᱤᱧ ᱫᱚ ᱤᱥᱥᱚᱨᱟᱜ ᱫᱟᱲᱮ ᱨᱮᱧ ᱵᱷᱚᱨᱥᱟᱜ ᱠᱟᱱᱟ, ᱚᱱᱟᱨᱤᱧ ᱯᱟᱹᱛᱭᱟᱹᱣ ᱠᱟᱱᱟ, ᱟᱨ ᱤᱧ ᱫᱚ ᱤᱥᱥᱚᱨᱟᱜ ᱚᱠᱟᱴᱟᱜ ᱜᱚᱜ ᱠᱟᱛᱷᱟ ᱠᱟᱱᱟ, ᱯᱨᱚᱛᱤᱜᱽᱧᱟ ᱠᱟᱱᱟ, ᱚᱱᱟᱨᱮᱧ ᱵᱷᱚᱨᱥᱟᱜ ᱠᱟᱱᱟ᱾ ᱟᱨ ᱚᱱᱠᱟ ᱞᱮᱠᱟᱛᱮ ᱵᱮᱠᱛᱤᱜᱚᱛ ᱞᱮᱠᱟᱛᱮ ᱤᱥᱥᱚᱨ ᱨᱮᱵᱚᱱ ᱯᱩᱨᱟᱹ ᱞᱮᱠᱟᱛᱮ ᱵᱚᱱ ᱵᱷᱚᱨᱥᱟᱜ ᱠᱟᱱᱟ᱾ ᱮᱱᱛᱮ ᱤᱥᱥᱚᱨ ᱫᱚ ᱟᱵᱚᱨᱮᱱ ᱥᱤᱥᱤᱨᱡᱟᱹᱣᱤᱡ ᱠᱟᱱᱟᱭ, ᱟᱨ ᱩᱱᱤ ᱫᱚ ᱡᱩᱫᱤ ᱩᱱᱤ ᱨᱮᱱ ᱜᱤᱫᱽᱨᱟᱹ ᱵᱚᱱ ᱦᱩᱭ ᱠᱟᱱ ᱠᱷᱟᱡ, ᱩᱱᱤ ᱫᱚ ᱡᱟᱣ ᱦᱤᱞᱳᱜ ᱨᱮᱱᱟᱜ ᱡᱚᱛᱚᱣᱟᱜ ᱡᱤᱱᱤᱥ, ᱮᱠᱮᱱ ᱡᱚᱢᱟᱜ ᱢᱚᱛᱚ ᱫᱚ ᱵᱟᱝ, ᱢᱮᱱᱠᱷᱟᱱ ᱡᱟᱣ ᱦᱤᱞᱳᱜ ᱨᱮᱱᱟᱜ ᱚᱠᱟᱴᱟᱜ ᱯᱷᱤᱭᱩᱪᱟᱨ ᱠᱚᱨᱮᱱᱟᱜ ᱚᱠᱟᱴᱟᱜ ᱡᱟᱹᱨᱩᱲᱟᱜ ᱠᱚ ᱦᱮᱱᱟᱜᱼᱟ, ᱚᱱᱟ ᱠᱚ ᱡᱚᱛᱚᱭ ᱠᱩᱞᱟᱹᱣ ᱵᱚᱱᱟ᱾ ᱤᱥᱚᱨ ᱟᱵᱚ ᱜᱚᱲᱚ ᱟᱵᱚᱱ ᱢᱟ᱾ ᱱᱚᱣᱟ ᱨᱮ ᱟᱨᱦᱚᱸ ᱟᱭᱢᱟ ᱵᱤᱪᱟᱨ ᱦᱮᱱᱟᱜᱼᱟ, ᱦᱩᱫᱤᱥ ᱠᱚ ᱦᱮᱱᱟᱜᱼᱟ᱾ ᱟᱫᱚ ᱱᱟᱦᱟᱜ ᱫᱟᱨᱟᱭ ᱫᱚᱢ ᱦᱩᱭ ᱫᱟᱲᱮᱭᱟᱜ ᱠᱷᱟᱡ, ᱤᱥᱚᱨᱟᱜ ᱥᱟᱱᱟ ᱦᱩᱭ ᱞᱮᱱ ᱠᱷᱟᱡ ᱟᱨᱦᱚᱸ ᱵᱚᱱ ᱟᱸᱡᱚᱢᱟ ᱟᱨ ᱤᱥᱚᱨᱟᱜ ᱥᱟᱱᱟ ᱞᱮᱠᱟᱛᱮ ᱱᱚᱣᱟ ᱠᱚᱭ ᱡᱚᱝ ᱵᱚᱱ ᱠᱚᱭᱟ᱾ ᱫᱮᱞᱟ ᱵᱚᱱ ᱢᱩᱪᱟᱹᱫ ᱠᱚᱭ ᱡᱚᱝ ᱨᱮᱵᱚᱱ ᱪᱟᱞᱟᱜᱼᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣᱤᱡ ᱵᱟᱵᱟ, ᱟᱞᱮᱨᱮᱱ ᱵᱟᱵᱟᱱᱪᱷᱟᱭᱤᱡ ᱵᱟᱵᱟ, ᱟᱢ ᱞᱮ ᱥᱟᱨᱦᱟᱣ ᱢᱮ ᱠᱟᱱᱟ᱾ ᱮᱱᱛᱮ ᱱᱤᱛ ᱦᱟᱹᱵᱤᱡ, ᱛᱮᱦᱮᱧ ᱦᱟᱹᱵᱤᱡ ᱚᱠᱟ ᱠᱚ ᱡᱟᱹᱨᱩᱲᱟᱜ ᱟᱞᱮᱭᱟᱜ ᱛᱟᱦᱮᱸ ᱠᱟᱱᱟ, ᱚᱱᱟ ᱠᱚ ᱡᱚᱛᱚᱢ ᱟᱱᱴᱟᱣ ᱠᱟᱫᱟ᱾ ᱪᱟᱞᱟᱣᱮᱱ ᱫᱤᱱ, ᱪᱟᱞᱟᱣᱮᱱ ᱢᱟᱹᱦᱱᱟᱹ ᱠᱚᱨᱮ ᱚᱠᱟᱴᱟᱜ ᱨᱩᱣᱟᱹ ᱦᱟᱹᱥᱩ ᱠᱚ ᱛᱟᱦᱮᱸ ᱠᱟᱱ, ᱵᱤᱥᱮᱥ ᱠᱟᱭᱛᱮ ᱜᱚᱴᱟ ᱫᱤᱥᱚᱢ ᱨᱮ ᱯᱨᱚᱵᱷᱩ ᱠᱳᱨᱳᱱᱟ ᱨᱮᱭᱟᱜ ᱚᱠᱟᱴᱟᱜ ᱯᱨᱚᱦᱟᱨ ᱛᱟᱦᱮᱸ ᱠᱟᱱᱟ, ᱚᱠᱟᱴᱟᱜ ᱵᱚᱛᱚᱨ ᱛᱟᱦᱮᱸ ᱠᱟᱱᱟ, ᱚᱠᱟᱴᱟᱜ ᱟᱭᱢᱟ ᱞᱮᱠᱟᱱᱟᱜ ᱯᱨᱚᱵᱷᱩ ᱱᱩᱠᱥᱟᱱ ᱜᱷᱟᱹᱴᱤ ᱠᱚ ᱦᱩᱭ ᱵᱟᱲᱟᱣ ᱠᱟᱱᱟ᱾ ᱮᱱ ᱨᱮᱦᱚᱸ ᱯᱨᱚᱵᱷᱩ, ᱛᱮᱦᱮᱧ ᱦᱟᱹᱵᱤᱡ ᱟᱢ ᱫᱚ ᱟᱞᱮ ᱫᱚ ᱟᱹᱰᱤ ᱢᱚᱡᱽ ᱛᱮᱢ ᱫᱚᱦᱚ ᱟᱠᱟᱫ ᱞᱮᱭᱟ ᱟᱨᱮᱢ ᱜᱚᱲᱚ ᱟᱠᱟᱫ ᱞᱮᱭᱟ, ᱡᱮᱢᱚᱱ ᱟᱢ ᱥᱩᱨ ᱨᱮᱞᱮ ᱦᱮᱡ ᱫᱟᱲᱮᱭᱟᱜ᱾ ᱟᱢᱟᱜ ᱠᱟᱛᱷᱟ ᱠᱚᱞᱮ ᱵᱩᱡᱷᱟᱹᱣ ᱫᱟᱲᱮᱭᱟᱜ, ᱟᱨ ᱯᱨᱚᱵᱷᱩ, ᱟᱢᱟᱜ ᱥᱟᱱᱟ ᱞᱮᱠᱟᱛᱮ ᱞᱮ ᱛᱟᱲᱟᱢ ᱤᱫᱤ ᱫᱟᱲᱮᱭᱟᱜ᱾ ᱯᱨᱚᱵᱷᱩ, ᱱᱚᱣᱟ ᱠᱚᱭ ᱡᱚᱝ ᱚᱠᱟᱴᱟᱜ ᱫᱚ ᱟᱢ ᱫᱚᱢ ᱪᱮᱞᱟ ᱠᱚᱢ ᱪᱮᱫ ᱟᱫ ᱠᱚ ᱛᱟᱦᱮᱱ, ᱞᱮ ᱠᱷᱚᱡᱚᱜ ᱠᱟᱱᱟ ᱯᱨᱚᱵᱷᱩ, ᱟᱞᱮ ᱦᱚᱸ ᱡᱮᱢᱚᱱ ᱞᱮ ᱢᱤᱱᱤᱝ ᱥᱮᱞᱮᱫ ᱛᱮ ᱱᱚᱣᱟ ᱵᱩᱡᱷᱟᱹᱣ ᱠᱟᱛᱮ ᱞᱮ ᱠᱚᱭ ᱫᱟᱲᱮᱭᱟᱜ ᱟᱨ ᱞᱮ ᱵᱩᱡᱷᱟᱹᱣ ᱫᱟᱲᱮᱭᱟᱜ ᱡᱮ ᱟᱢᱟᱜ ᱠᱟᱛᱷᱟ ᱨᱮ ᱯᱟᱹᱛᱭᱟᱹᱜ ᱦᱩᱭᱩᱜ ᱛᱟᱞᱮᱭᱟ, ᱟᱢᱟᱜ ᱜᱚᱜ ᱠᱟᱛᱷᱟ ᱨᱮ ᱯᱟᱹᱛᱭᱟᱹᱜ ᱦᱩᱭᱩᱜ ᱛᱟᱞᱮᱭᱟ, ᱟᱨ ᱟᱢᱟᱜ ᱫᱟᱲᱮ ᱨᱮ, ᱟᱢ ᱫᱚ ᱫᱟᱲᱮᱭᱟᱱᱟᱜ ᱤᱥᱥᱚᱨ ᱠᱟᱱᱟᱢ, ᱫᱟᱲᱮᱭᱟᱱᱤᱡ ᱤᱥᱥᱚᱨ ᱠᱟᱱᱟᱢ, ᱟᱨ ᱚᱱᱟ ᱟᱢᱟᱜ ᱫᱟᱲᱮᱭᱟᱱᱤᱡ ᱨᱮᱭᱟᱜ ᱠᱟᱹᱢᱤ ᱠᱚ ᱫᱤᱥᱟᱹ ᱠᱟᱛᱮ ᱯᱨᱚᱵᱷᱩ, ᱯᱩᱨᱟᱹ ᱞᱮᱠᱟᱛᱮ ᱟᱞᱮᱭᱟᱜ ᱡᱤᱭᱚᱱ ᱠᱚ ᱟᱢᱟᱜ ᱛᱤ ᱨᱮᱞᱮ ᱥᱩᱯᱨᱩᱫ ᱫᱟᱲᱮᱭᱟᱜ, ᱚᱱᱟ ᱞᱟᱹᱜᱤᱫ ᱛᱮ ᱜᱚᱲᱚ ᱟᱨ ᱵᱷᱚᱨ ᱟᱞᱮ ᱢᱮ᱾ ᱯᱨᱚᱵᱷᱩ, ᱟᱞᱮ ᱢᱤᱢᱤᱫ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱯᱮ ᱥᱟᱱᱟᱢ ᱠᱚ ᱡᱤᱥᱩ ᱢᱟᱨᱟᱝ ᱟᱨ ᱢᱤᱫ ᱫᱷᱟᱣ ᱯᱨᱚᱵᱷᱩ ᱟᱯᱮ ᱡᱚᱛᱚ ᱦᱚᱲ ᱵᱷᱚᱨ ᱟᱯᱮ ᱢᱟ᱾ ᱟᱨ ᱱᱚᱝᱠᱟ ᱜᱮ ᱡᱟᱣ ᱦᱤᱞᱳᱜ ᱤᱥᱚᱨᱟᱜ ᱠᱟᱛᱷᱟ ᱦᱚᱛᱮ ᱛᱮ ᱵᱚᱱ ᱩᱥᱠᱩᱨ ᱧᱟᱢ ᱫᱟᱲᱮᱭᱟᱜᱼᱟ, ᱚᱱᱟ ᱞᱟᱹᱜᱤᱫ ᱛᱮ ᱡᱟᱣ ᱦᱤᱞᱳᱜ ᱵᱚᱱ ᱠᱚᱭ ᱡᱚᱝᱟ᱾ ᱯᱨᱚᱵᱷᱩ ᱟᱵᱚ ᱜᱚᱲᱚ ᱟᱵᱚᱱ ᱢᱟ᱾ ᱟᱨ ᱢᱤᱫ ᱫᱚᱢ ᱡᱚᱭ ᱢᱟᱥᱤ᱾